ᱡᱚᱦᱟᱨ ᱜᱟᱛᱮ ᱠᱚ, ᱮᱞᱮᱢ ᱚᱯᱷᱤᱥᱤᱭᱟᱞ ᱨᱮ ᱟᱨᱦᱚᱸ ᱢᱤᱫ ᱫᱷᱟᱣ᱾ ᱢᱮᱱᱫᱚ ᱟᱵᱚ ᱵᱚᱱ ᱵᱟᱲᱟᱭ ᱜᱮᱭᱟ ᱡᱚᱛᱚ ᱦᱚᱲ ᱡᱟᱦᱟᱸ ᱪᱳᱯᱲᱟ ᱨᱮᱱᱟᱜ ᱜᱷᱚᱴᱚᱱ, ᱢᱮᱱᱫᱚ ᱟᱢᱵᱟᱲᱤ ᱞᱳᱫᱷᱟᱵᱟᱲᱤ ᱨᱮᱱᱟᱜ᱾ ᱱᱚᱣᱟ ᱪᱟ ᱵᱟᱜᱟᱱ ᱨᱮᱱᱟᱜ ᱡᱟᱭᱜᱟ ᱵᱟᱵᱚᱫ ᱛᱮ ᱛᱤᱱᱟᱹᱜ ᱨᱟᱪᱟᱜ ᱨᱟᱯᱟᱪᱟᱜ, ᱛᱤᱱᱟᱹᱜ ᱵᱚᱱᱫᱩᱠ ᱜᱩᱞᱤ ᱰᱷᱟᱭ ᱰᱷᱟᱭ ᱪᱟᱞᱟᱣ ᱮᱱᱟ, ᱚᱲᱟᱜ ᱠᱚᱠᱚ ᱨᱟᱯᱟᱜ ᱨᱚᱝᱜᱚ ᱠᱮᱫᱟ᱾ ᱢᱮᱱᱠᱷᱟᱱ ᱱᱚᱣᱟ ᱜᱷᱚᱴᱚᱱ ᱨᱮᱱᱟᱜ ᱢᱤᱫ ᱯᱟᱦᱴᱟ ᱟᱵᱚ ᱵᱚᱱ ᱧᱮᱞ ᱟᱠᱟᱫᱟ, ᱢᱮᱱᱠᱷᱟᱱ ᱱᱚᱣᱟ ᱨᱮᱱᱟᱜ ᱟᱨᱦᱚᱸ ᱢᱤᱫᱴᱟᱝ ᱯᱟᱦᱴᱟ ᱢᱮᱱᱟᱜ ᱟᱠᱟᱫᱟ᱾ ᱠᱤᱱᱛᱩ ᱵᱟᱲᱟᱭ ᱜᱮᱭᱟᱵᱚᱱ, ᱢᱤᱫᱴᱟᱝ ᱡᱟᱦᱟᱸ ᱠᱟᱹᱦᱱᱤ ᱛᱟᱦᱮᱱᱟ, ᱚᱱᱟ ᱠᱟᱹᱦᱱᱤ ᱨᱮᱱᱟᱜ ᱵᱟᱨᱭᱟ ᱨᱩᱯ ᱛᱟᱦᱮᱱᱟ, ᱵᱟᱨᱭᱟ ᱥᱟᱭᱤᱰ ᱛᱟᱦᱮᱱᱟ, ᱢᱤᱫᱴᱟᱝ ᱵᱷᱟᱜᱮ ᱫᱤᱠ, ᱢᱤᱫᱴᱟᱝ ᱵᱟᱹᱲᱤᱡ ᱫᱤᱠ᱾ ᱢᱮᱱᱫᱚ ᱢᱤᱫᱴᱟᱝ ᱠᱚᱭᱮᱱ ᱡᱟᱦᱟᱸ ᱞᱮᱠᱟ, ᱠᱚᱭᱮᱱ ᱨᱮᱱᱟᱜ ᱵᱟᱨ ᱯᱟᱦᱴᱟ ᱦᱩᱭᱩᱜᱚᱜᱼᱟ᱾ ᱛᱤᱦᱤᱧ ᱟᱨᱦᱚᱸ ᱢᱤᱫᱴᱟᱝ ᱯᱟᱦᱴᱟ ᱥᱮᱫ ᱵᱚᱱ ᱱᱟᱥᱮᱱᱟᱜ ᱵᱚᱱ ᱠᱚᱭᱚᱜᱟ᱾ ᱢᱮᱱᱫᱚ ᱚᱱᱟ ᱯᱟᱦᱴᱟ ᱱᱚᱝᱠᱟ ᱠᱟᱱᱟ, ᱴᱷᱤᱠ ᱟᱵᱚ ᱩᱱᱟᱹᱜ ᱫᱤᱱ ᱫᱷᱚᱨᱮ ᱵᱚᱱ ᱵᱟᱲᱟᱭ ᱛᱟᱦᱮᱸᱫ ᱡᱮ 70 ᱞᱟᱠᱷ ᱴᱟᱠᱟ ᱵᱟᱵᱚᱫ ᱛᱮ ᱱᱚᱣᱟ ᱨᱟᱪᱟᱜ ᱨᱟᱯᱟᱪᱟᱜ, ᱱᱚᱣᱟ ᱫᱟᱞ ᱫᱟᱯᱟᱞ, ᱛᱟᱯᱟᱢ ᱠᱷᱟᱹᱯᱟᱹᱨᱤ᱾ ᱢᱮᱱᱠᱷᱟᱱ ᱦᱟᱦᱟᱲᱟᱜ ᱢᱤᱫᱴᱟᱝ ᱜᱷᱚᱴᱚᱱ, ᱱᱚᱣᱟ 70 ᱞᱟᱠᱷ ᱵᱮᱜᱚᱨ ᱦᱚᱸ ᱟᱨᱦᱚᱸ ᱱᱚᱰᱮ ᱴᱟᱠᱟ ᱨᱮᱱᱟᱜ ᱠᱷᱮᱞ ᱢᱮᱱᱟᱜ ᱟᱠᱟᱫᱟ, ᱟᱨᱦᱚᱸ ᱱᱚᱰᱮ ᱴᱟᱠᱟ ᱦᱟᱛᱟᱣ ᱨᱮᱱᱟᱜ ᱜᱷᱚᱴᱚᱱ ᱢᱮᱱᱟᱜ ᱟᱠᱟᱫᱟ᱾ ᱢᱮᱱᱠᱷᱟᱱ ᱩᱱᱟᱹᱜ ᱜᱟᱱ ᱴᱟᱠᱟ ᱚᱠᱚᱭᱮ ᱦᱟᱛᱟᱣ ᱠᱮᱫᱟ ᱟᱨ ᱚᱠᱚᱭ ᱜᱮ ᱵᱟᱭ ᱮᱢ ᱠᱮᱫᱟ? ᱡᱟᱦᱟᱸ 70 ᱞᱟᱠᱷ, ᱚᱱᱟ ᱢᱟ ᱢᱟᱹᱞᱤᱠ ᱯᱚᱠᱠᱷᱚ ᱥᱟᱞᱟᱜ ᱥᱮᱴᱮᱞᱢᱮᱱᱴ ᱞᱟᱹᱜᱤᱫ ᱛᱮ ᱩᱱᱟᱹᱜ ᱫᱤᱱ ᱟᱸᱡᱚᱢ ᱟᱠᱟᱱ ᱛᱟᱦᱮᱸᱫ, ᱱᱚᱣᱟ ᱚᱵᱷᱤᱡᱳᱜᱽ ᱢᱮᱱᱟᱜ ᱟᱠᱟᱫᱟ ᱱᱤᱛ ᱦᱟᱹᱵᱤᱡ ᱦᱚᱸ᱾ ᱟᱨ ᱱᱚᱣᱟ 70 ᱞᱟᱠᱷ ᱵᱟᱵᱚᱫ ᱛᱮ ᱱᱚᱰᱮ ᱟᱨᱦᱚᱸ ᱢᱤᱫᱴᱟᱝ ᱡᱤᱱᱤᱥ ᱞᱟᱹᱭ ᱛᱚᱨᱟ ᱠᱟᱜ, ᱡᱟᱦᱟᱸ ᱞᱮᱠᱟ ᱢᱤᱫ ᱯᱟᱦᱴᱟ ᱫᱩᱨᱜᱟᱹ, ᱢᱤᱫ ᱯᱟᱦᱴᱟ ᱞᱩᱯᱥᱟᱹ, ᱱᱩᱠᱤᱱ ᱡᱟᱦᱟᱸ ᱞᱮᱠᱟ ᱠᱤᱱ ᱟᱯᱚᱫ ᱟᱠᱟᱫ ᱛᱟᱦᱮᱸᱫ ᱡᱮ ᱵᱟᱝᱢᱟ ᱢᱳᱦᱚᱱ ᱦᱟᱸᱥᱫᱟ ᱛᱟᱠᱚ ᱠᱚ ᱦᱟᱛᱟᱣ ᱟᱠᱟᱫᱼᱟ, ᱟᱨ ᱢᱳᱦᱚᱱ ᱦᱟᱸᱥᱫᱟ ᱩᱱᱤ ᱯᱟᱦᱴᱟ ᱥᱮᱫ ᱠᱷᱚᱱ ᱠᱚ ᱟᱯᱚᱫ ᱟᱠᱟᱫ ᱛᱟᱦᱮᱸᱫ ᱡᱮ ᱵᱟᱝᱢᱟ ᱫᱩᱨᱜᱟᱹ ᱟᱨ ᱞᱩᱯᱥᱟᱹ ᱜᱮᱠᱤᱱ ᱦᱟᱛᱟᱣ ᱟᱠᱟᱫᱼᱟ᱾ ᱢᱮᱱᱠᱷᱟᱱ ᱚᱠᱚᱭ ᱦᱚᱸ ᱢᱤᱫ ᱫᱷᱟᱣ ᱦᱚᱸ ᱵᱟᱝ ᱠᱚ ᱢᱮᱱ ᱟᱠᱟᱫᱼᱟ ᱡᱮ ᱚᱱᱟ 70 ᱞᱟᱠᱷ ᱴᱟᱠᱟ ᱨᱮᱱᱟᱜ ᱥᱮ ᱴᱟᱠᱟ ᱨᱮᱱᱟᱜ ᱠᱳᱱᱳ ᱠᱟᱛᱷᱟ ᱜᱮ ᱵᱟᱹᱱᱩᱜ ᱟᱠᱟᱫᱟ᱾ ᱡᱚᱠᱷᱚᱱ ᱱᱩᱭ ᱦᱚᱸ ᱦᱟᱹᱱᱤ ᱫᱳᱥᱮ ᱠᱟᱱᱟ, ᱦᱟᱹᱱᱤ ᱦᱚᱸ ᱱᱩᱭᱮ ᱫᱳᱥᱮ ᱠᱟᱱᱟ, ᱱᱚᱣᱟ ᱠᱟᱛᱷᱟ ᱥᱟᱹᱨᱤ ᱠᱟᱱ ᱛᱟᱦᱮᱸᱫ ᱡᱮ 70 ᱞᱟᱠᱷ ᱴᱟᱠᱟ ᱡᱟᱦᱟᱸᱭ ᱵᱟᱝ ᱡᱟᱦᱟᱸᱭ ᱫᱚᱠᱚ ᱦᱟᱛᱟᱣ ᱟᱠᱟᱫ ᱜᱮᱭᱟ᱾ ᱢᱮᱱᱠᱷᱟᱱ ᱦᱟᱦᱟᱲᱟᱜ ᱢᱤᱫᱴᱟᱝ ᱜᱷᱚᱴᱚᱱ, ᱤᱧᱟᱹᱜ ᱱᱚᱣᱟ ᱵᱷᱤᱰᱤᱭᱳ ᱠᱚ ᱧᱮᱞ ᱛᱟᱭᱚᱢ ᱚᱱᱟ ᱟᱢᱵᱟᱲᱤ ᱨᱮᱱ ᱜᱮ ᱢᱤᱫᱴᱟᱝ ᱡᱩᱣᱟᱹᱱ ᱠᱚᱲᱟ ᱤᱧ ᱴᱷᱮᱱᱮ ᱯᱷᱳᱱ ᱟᱠᱟᱫ ᱛᱟᱦᱮᱸᱫ ᱡᱮ ᱢᱤᱛᱟᱹᱧ ᱠᱟᱱᱟᱭ, "ᱫᱟᱫᱟ, ᱟᱞᱮ ᱱᱚᱰᱮᱱᱟᱜ ᱠᱷᱚᱵᱚᱨ ᱢᱟᱢ ᱠᱚᱨᱟᱣ ᱟᱠᱟᱫ, ᱢᱮᱱᱠᱷᱟᱱ ᱱᱚᱣᱟ ᱠᱷᱚᱵᱚᱨ ᱨᱮᱱᱟᱜ ᱟᱨᱦᱚᱸ ᱢᱤᱫᱴᱟᱝ ᱜᱟᱞᱢᱟᱨᱟᱣ ᱢᱮᱱᱟᱜ ᱟᱠᱟᱫᱟ᱾" ᱛᱚ ᱚᱱᱟ ᱜᱟᱞᱢᱟᱨᱟᱣ ᱥᱟᱹᱨᱤᱜᱮ ᱟᱹᱰᱤ ᱦᱟᱦᱟᱲᱟ᱾ ᱢᱮᱱᱫᱚ ᱚᱱᱟ 70 ᱞᱟᱠᱷ ᱵᱟᱫ ᱠᱟᱛᱮᱫ ᱦᱚᱸ ᱚᱸᱰᱮ ᱡᱟᱦᱟᱸᱭ ᱡᱟᱦᱟᱸᱭ ᱠᱚᱠᱚ ᱫᱩᱲᱩᱵ ᱟᱠᱟᱱᱟ ᱥᱮ ᱡᱟᱦᱟᱸᱭ ᱡᱟᱦᱟᱸᱭ ᱠᱚᱠᱚ ᱫᱩᱲᱩᱵ ᱟᱠᱟᱫ ᱠᱚᱣᱟ, ᱩᱱᱠᱩ ᱚᱠᱚᱭ ᱠᱟᱱᱟ ᱠᱚ? ᱥᱩᱫᱷᱩ ᱜᱮᱠᱚ ᱫᱩᱲᱩᱵ ᱮᱱᱟ ᱠᱤ? ᱵᱟᱝᱟ, ᱥᱩᱫᱷᱩ ᱵᱟᱝ ᱠᱚ ᱫᱩᱲᱩᱵ ᱟᱠᱟᱱᱟ᱾ ᱡᱟᱦᱟᱸᱭ ᱚᱸᱰᱮ ᱠᱚ ᱫᱩᱲᱩᱵ ᱞᱮᱫ ᱠᱚᱣᱟ, ᱞᱩᱯᱥᱟᱹᱣᱟᱜ ᱟᱹᱭᱩᱨ ᱛᱮ ᱡᱟᱦᱟᱸᱭ ᱠᱚᱠᱚ ᱫᱩᱲᱩᱵ ᱞᱮᱫ ᱠᱚᱣᱟ, ᱩᱱᱠᱩ ᱴᱷᱮᱱ ᱠᱷᱚᱱᱟᱜ ᱦᱚᱸ 30,000 ᱴᱟᱠᱟ ᱠᱟᱛᱮ ᱪᱟᱸᱫᱟ ᱟᱹᱫᱟᱹᱭ ᱦᱩᱭ ᱟᱠᱟᱱᱟ᱾ ᱩᱱᱠᱩ ᱠᱚ ᱡᱟᱭᱜᱟ ᱫᱚᱠᱷᱚᱞ ᱠᱚ ᱞᱟᱹᱜᱤᱫ ᱛᱮ 30,000 ᱠᱟᱛᱮ ᱴᱟᱠᱟ ᱦᱟᱛᱟᱣ ᱦᱩᱭ ᱟᱠᱟᱱᱟ᱾ ᱦᱟᱦᱟᱲᱟᱜ ᱢᱤᱫᱴᱟᱝ ᱠᱟᱛᱷᱟ ᱵᱟᱝ ᱠᱟᱱᱟ? ᱮᱱᱠᱷᱟᱱ ᱱᱚᱣᱟ ᱵᱟᱵᱚᱫ ᱛᱮ ᱚᱸᱰᱮᱱᱤᱡ ᱟᱢᱵᱟᱲᱤ ᱨᱮᱱ ᱡᱩᱣᱟᱹᱱ ᱠᱚᱲᱟ ᱪᱮᱫ ᱮ ᱢᱮᱱ ᱠᱮᱫᱟ, ᱚᱱᱟ ᱵᱟᱵᱚᱫ ᱛᱮ ᱟᱵᱚ ᱵᱚᱱ ᱟᱸᱡᱚᱢᱟ᱾ ᱚᱱᱟ ᱯᱷᱳᱱ ᱠᱚᱞ ᱨᱮᱠᱚᱨᱰ ᱡᱟᱦᱟᱸ ᱢᱮᱱᱟᱜ ᱟᱠᱟᱫᱟ, ᱟᱯᱮ ᱠᱚ ᱥᱟᱢᱟᱝ ᱨᱤᱧ ᱟᱹᱜᱩᱭᱮᱫᱟ᱾ ᱥᱟᱶᱨᱮ ᱛᱟᱦᱮᱱ ᱯᱮ, ᱧᱮᱞ ᱟᱠᱟᱱ ᱛᱟᱦᱮᱱ ᱯᱮ᱾ ᱢᱟᱥᱮ ᱟᱢᱟᱜ ᱢᱚᱪᱟ ᱠᱷᱚᱱᱟᱜ ᱤᱧ ᱟᱸᱡᱚᱢ ᱞᱮᱜᱮ ᱚᱸᱰᱮᱱᱟᱜ ᱜᱷᱚᱴᱚᱱᱟ᱾ ᱜᱷᱚᱴᱚᱱᱟ ᱢᱟ, ᱟᱞᱮ ᱫᱚ ᱱᱚᱰᱮ ᱟᱢᱵᱟᱲᱤ ᱟᱹᱛᱩ ᱠᱟᱱ ᱛᱟᱞᱮᱭᱟ, ᱜᱨᱟᱢ ᱫᱚ᱾ ᱟᱹᱛᱩ ᱫᱚ ᱟᱢᱵᱟᱲᱤ᱾ ᱟᱨ ᱢᱤᱫᱴᱮᱡ ᱯᱟᱥᱮᱨ ᱨᱮ ᱛᱷᱚᱲᱟ ᱞᱟᱦᱟ ᱧᱚᱜ ᱨᱮ ᱢᱮᱱᱟᱜᱼᱟ, ᱚᱱᱠᱟ 2 ᱢᱤᱱᱤᱴ ᱜᱟᱱ ᱛᱟᱲᱟᱢ ᱞᱮᱠᱷᱟᱡ ᱫᱚ ᱚᱱᱟ ᱟᱹᱛᱩ ᱛᱤᱭᱳᱜᱚᱜᱼᱟ, ᱱᱟᱥᱮᱭᱟᱜ ᱡᱷᱟᱹᱞ ᱧᱚᱜ ᱨᱮ᱾ ᱚᱱᱟ ᱫᱚᱠᱚ ᱢᱮᱛᱟᱜᱼᱟ ᱞᱳᱫᱷᱟᱵᱟᱲᱤ᱾ ᱛᱚ ᱟᱢᱵᱟᱲᱤ ᱞᱳᱫᱷᱟᱵᱟᱲᱤ ᱧᱩᱛᱩᱢ ᱢᱟᱱᱮ ᱯᱨᱚᱪᱟᱨ ᱠᱟᱱᱟ ᱱᱤᱛᱚᱜ ᱫᱚ᱾ ᱟᱫᱚ ᱟᱞᱮ ᱫᱚ ᱟᱢᱵᱟᱲᱤ ᱠᱟᱱᱟᱞᱮ, ᱟᱨ ᱢᱤᱫᱴᱮᱡ ᱞᱳᱫᱷᱟᱵᱟᱲᱤ᱾ ᱟᱫᱚ ᱱᱚᱰᱮ ᱫᱚ ᱜᱷᱚᱴᱚᱱᱟ ᱱᱚᱣᱟ ᱦᱩᱭᱩᱜ ᱠᱟᱱᱟ, 6 ᱢᱟᱥ ᱠᱷᱚᱱ ᱚᱱᱟ ᱵᱟᱜᱟᱱ ᱠᱚ ᱫᱚᱠᱷᱚᱞ ᱠᱟᱫᱟ ᱛᱚ ᱥᱮᱸᱜᱮᱞ ᱚᱵᱷᱤᱡᱟᱱ ᱠᱷᱚᱡ᱾ ᱦᱮᱸ᱾ ᱥᱮᱸᱜᱮᱞ ᱚᱵᱷᱤᱡᱟᱱ ᱨᱮᱱ ᱢᱟᱱᱮ ᱚᱠᱚᱭ ᱠᱚ ᱯᱨᱮᱥᱤᱰᱮᱱᱴ, ᱩᱱᱠᱩ ᱤᱭᱟᱹ ᱯᱟᱨᱜᱟᱱᱟ ᱠᱚ ᱢᱮᱱᱟᱜ ᱠᱚᱣᱟ᱾ ᱡᱮᱥᱮ ᱞᱚᱯᱥᱟ ᱢᱮᱱᱟᱭᱟ᱾ ᱦᱮᱸ᱾ ᱟᱫᱚ ᱩᱱᱤᱜᱮ ᱦᱚᱲ ᱫᱚᱭ ᱫᱩᱲᱩᱵ ᱠᱟᱜ ᱠᱚᱣᱟ᱾ ᱟᱪᱪᱷᱟ᱾ ᱩᱱᱤᱜᱮ ᱦᱚᱲ ᱜᱮ ᱫᱩᱲᱩᱵ ᱠᱟᱜ ᱠᱚᱣᱟ᱾ ᱟᱨ ᱜᱷᱚᱴᱚᱱᱟ ᱫᱚ ᱦᱩᱭᱩᱜ ᱠᱟᱱᱟ, ᱠᱳᱢᱯᱟᱱᱤ ᱛᱟᱦᱮᱸ ᱠᱟᱱᱟ᱾ ᱠᱳᱢᱯᱟᱱᱤ ᱫᱚ ᱵᱟᱜᱟᱱᱮ ᱟᱹᱠᱷᱨᱤᱧ ᱠᱮᱫᱟ ᱛᱚ, ᱢᱤᱫᱴᱮᱡ ᱢᱟᱱᱮ ᱴᱩᱠᱨᱟᱹ ᱢᱟᱹᱞᱤᱠ ᱴᱷᱮᱡ, ᱢᱟᱱᱮ ᱥᱮᱭᱟᱨ ᱠᱟᱛᱮ ᱠᱚ ᱦᱟᱛᱟᱣ ᱠᱮᱫᱟ, ᱯᱮᱭᱟ ᱢᱟᱹᱞᱤᱠ ᱠᱚ ᱦᱟᱛᱟᱣ ᱠᱮᱫᱟ᱾ ᱟᱫᱚ ᱩᱱᱠᱩ ᱢᱟᱹᱞᱤᱠ ᱴᱷᱮᱡ ᱟᱹᱠᱷᱨᱤᱧ ᱠᱮᱫ ᱠᱷᱟᱡ, ᱟᱫᱚ ᱱᱤᱭᱟᱹ ᱫᱚ ᱦᱚᱲᱟᱜ ᱡᱩᱢᱤ ᱜᱮ ᱛᱟᱦᱮᱸ ᱠᱟᱱᱟ᱾ ᱠᱳᱢᱯᱟᱱᱤ ᱠᱚ ᱮᱢᱟᱫᱮ ᱛᱟᱦᱮᱱᱟ ᱞᱤᱥᱴ ᱨᱮ᱾ ᱟᱫᱚ ᱠᱳᱢᱯᱟᱱᱤ ᱞᱤᱥᱴ ᱨᱮᱠᱚ ᱮᱢᱟᱫᱮ ᱠᱷᱟᱡ ᱫᱚ ᱩᱱᱤ ᱫᱚ ᱦᱚᱲᱮ ᱫᱩᱲᱩᱵ ᱠᱮᱫ ᱠᱚᱣᱟ, ᱟᱨ ᱞᱟᱦᱟ ᱨᱮᱫᱚᱭ ᱫᱟᱹᱵᱤ ᱞᱮᱫᱟ ᱩᱱᱠᱩ ᱴᱷᱮᱡ, ᱚᱠᱚᱭ ᱵᱟᱜᱟᱱᱮ ᱦᱟᱛᱟᱣ ᱠᱟᱜ, ᱟᱱᱟᱵᱩᱞ ᱦᱚᱠ ᱠᱚ ᱢᱮᱛᱟᱭ ᱠᱟᱱ, ᱩᱱᱤ ᱴᱷᱮᱡ ᱛᱤᱱᱟᱹᱜ ᱪᱚᱝ ᱠᱚ ᱫᱟᱹᱵᱤ ᱞᱮᱫᱟ, ᱢᱟᱱᱮ ᱯᱟᱭᱥᱟ ᱱᱤᱱᱟᱹᱜ ᱜᱟᱱ ᱮᱢᱟᱣᱞᱮᱢ᱾ ᱞᱚᱯᱥᱟ ᱛᱟᱠᱚ? ᱦᱮᱸ, ᱞᱚᱯᱥᱟ ᱛᱟᱠᱚ᱾ ᱦᱮᱸ, ᱦᱮᱸ᱾ ᱟᱫᱚ ᱞᱚᱯᱥᱟ ᱛᱟᱠᱚ ᱯᱟᱭᱥᱟ ᱵᱟᱭ ᱮᱢᱟᱜ ᱠᱚ ᱠᱷᱟᱡ, ᱵᱟᱝ ᱟᱜ ᱠᱚ ᱠᱷᱟᱡ, ᱩᱱᱤ ᱢᱟᱹᱞᱤᱠ ᱫᱚ, ᱩᱱᱤ ᱱᱟᱣᱟᱱᱤᱡ ᱚᱠᱚᱭᱴᱟᱜ ᱦᱟᱛᱟᱣ ᱞᱮᱫ ᱠᱳᱢᱯᱟᱱᱤ ᱴᱷᱮᱡ ᱠᱷᱚᱡ᱾ ᱟᱫᱚ ᱛᱟᱭᱚᱢ ᱛᱮ ᱩᱱᱠᱩ ᱫᱚ ᱟᱭᱟᱜ ᱰᱤᱢᱟᱱᱰ ᱯᱩᱨᱟᱣ ᱞᱟᱹᱜᱤᱫ ᱫᱚ ᱚᱱᱮ ᱚᱱᱠᱟ ᱦᱚᱲᱮ ᱫᱩᱲᱩᱵ ᱠᱮᱫ ᱠᱚᱣᱟ᱾ ᱟᱨ ᱛᱤᱱᱟᱹᱜ ᱠᱤᱪᱷᱩ ᱨᱟᱭᱜᱚᱸᱡᱽ ᱠᱚᱨᱮ ᱯᱟᱭᱥᱟ ᱠᱚ ᱦᱟᱛᱟᱣ ᱠᱮᱫᱟ, 70 ᱞᱟᱠᱷ ᱴᱟᱠᱟ᱾ ᱟᱪᱪᱷᱟ, ᱟᱪᱪᱷᱟ, ᱟᱪᱪᱷᱟ᱾ ᱚᱸᱰᱮ ᱜᱚᱴᱟ, ᱢᱟᱱᱮ, ᱥᱮᱸᱜᱮᱞ ᱚᱵᱷᱤᱡᱟᱱ ᱨᱮᱱ ᱡᱚᱛᱚ ᱦᱚᱲ ᱛᱮ? ᱦᱮᱸ, ᱥᱮᱸᱜᱮᱞ ᱚᱵᱷᱤᱡᱟᱱ ᱨᱮ ᱱᱚᱛᱮ ᱛᱤᱱᱟᱹᱜ ᱤᱭᱟᱹ ᱢᱮᱱᱟᱜ ᱠᱚᱣᱟ, ᱩᱱᱠᱩ ᱠᱚ ᱦᱟᱛᱟᱣ ᱠᱮᱫᱟ᱾ ᱟᱨ ᱱᱤᱛᱚᱜ ᱫᱚ ᱵᱟᱭ ᱧᱮᱞᱚᱜ ᱠᱟᱱᱟ, ᱞᱚᱯᱥᱟ ᱫᱚ ᱱᱤᱛᱚᱜ ᱟᱢᱵᱟᱲᱤ ᱟᱹᱛᱩ ᱨᱮᱫᱚ ᱵᱟᱹᱱᱩᱭᱟ᱾ ᱩᱱᱤ ᱫᱚ ᱟᱭᱢᱟ ᱫᱤᱱ ᱠᱷᱚᱡ ᱜᱮ ᱵᱤᱫᱷᱟᱱᱱᱚᱜᱚᱨ ᱨᱮ ᱛᱟᱦᱮᱱ ᱠᱟᱱᱟ, ᱵᱤᱫᱷᱟᱱᱱᱚᱜᱚᱨ ᱠᱚ ᱢᱮᱛᱟᱜ ᱠᱟᱱᱟ᱾ ᱟᱪᱪᱷᱟ, ᱟᱪᱪᱷᱟ᱾ ᱵᱤᱫᱷᱟᱱᱱᱚᱜᱚᱨ, ᱫᱟᱨᱡᱤᱞᱤᱝ ᱰᱤᱥᱴᱨᱤᱠᱴ ᱯᱟᱲᱟᱣ ᱠᱟᱱᱟ ᱚᱱᱟ ᱫᱚ᱾ ᱦᱮᱸ᱾ ᱟᱫᱚ ᱳᱭᱮᱥᱴ ᱵᱮᱝᱜᱚᱞ ᱫᱚ ᱵᱟᱝ ᱯᱟᱲᱟᱜ ᱠᱟᱱᱟ, ᱛᱚ ᱫᱟᱨᱡᱤᱞᱤᱝ ᱰᱤᱥᱴᱨᱤᱠᱴ ᱚᱸᱰᱮ ᱜᱮ ᱛᱟᱦᱮᱱ ᱠᱟᱱᱟ᱾ ᱟᱨ ᱵᱟᱭ ᱦᱤᱡᱩᱜ ᱠᱟᱱᱟ ᱡᱟᱹᱥᱛᱤ ᱫᱚ ᱟᱢᱵᱟᱲᱤ ᱫᱚ, ᱱᱤᱛᱚᱜ ᱫᱚ ᱟᱨ ᱵᱟᱹᱱᱩᱭᱟ᱾ ᱟᱪᱪᱷᱟ᱾ ᱟᱨ ᱡᱮᱭᱥᱮ ᱦᱚᱲ ᱠᱚ ᱫᱩᱲᱩᱵ ᱠᱟᱱᱟ ᱟᱨ ᱱᱤᱛᱚᱜ ᱤᱱᱟᱹ ᱵᱷᱤᱰᱤᱭᱳ ᱠᱚ ᱧᱮᱞ ᱮᱫᱟ ᱡᱮ ᱥᱳᱥᱟᱞ ᱢᱤᱰᱤᱭᱟ ᱠᱚ ᱦᱤᱡᱩᱜ ᱠᱟᱱᱟ᱾ ᱟᱨ ᱠᱚ ᱵᱷᱤᱰᱤᱭᱳ ᱠᱮᱢᱮᱨᱟ ᱢᱟᱱᱮ ᱤᱭᱟᱹ ᱤᱫᱤᱭ ᱫᱟᱠᱚ ᱢᱤᱰᱤᱭᱟ ᱛᱮ᱾ ᱛᱟᱭᱚᱢ ᱛᱮ ᱮᱢᱚᱱ ᱠᱚ ᱞᱟᱹᱭ ᱮᱫᱟ ᱡᱮ ᱡᱚᱛᱚ ᱠᱤᱪᱷᱩ ᱵᱚᱞᱮ ᱚᱸᱰᱮ ᱥᱩᱠᱨᱤ ᱰᱟᱝᱨᱟ ᱡᱚᱛᱚ ᱠᱚᱠᱚ ᱛᱟᱦᱮᱸ ᱠᱟᱱ ᱛᱟᱠᱚᱣᱟ᱾ ᱦᱮᱸ᱾ ᱛᱚ ᱚᱸᱰᱮ ᱫᱚ ᱩᱱᱠᱩ ᱨᱮᱱ ᱫᱚ ᱠᱤᱪᱷᱩ ᱪᱤᱞᱤ ᱜᱮ ᱵᱟᱠᱚ ᱛᱟᱦᱮᱸ ᱠᱟᱱ ᱛᱟᱠᱚᱣᱟ᱾ ᱚᱸᱰᱮ ᱫᱚ 6 ᱢᱟᱥ ᱵᱷᱤᱛᱨᱤ ᱨᱮ ᱢᱤᱫ ᱫᱷᱟᱣ, ᱢᱤᱫ ᱫᱤᱱ ᱨᱮ ᱵᱷᱤᱛᱨᱤ ᱨᱮᱠᱚ ᱚᱲᱟᱜ ᱠᱟᱱᱟ᱾ ᱟᱪᱪᱷᱟ, 6 ᱢᱟᱥ ᱞᱟᱦᱟ? ᱦᱮᱸ, 6 ᱢᱟᱥ ᱦᱩᱭᱱᱟ᱾ ᱛᱚ 6 ᱢᱟᱥ ᱦᱩᱭᱱᱟ ᱩᱱᱠᱩ ᱠᱚ ᱚᱲᱟᱜ ᱠᱟᱱᱟ᱾ ᱟᱨ ᱤᱥᱠᱮ ᱵᱟᱫ ᱩᱱᱠᱩ ᱫᱚ ᱟᱢᱵᱟᱲᱤ ᱨᱮᱱ ᱫᱚ ᱩᱱᱠᱩ ᱟᱴᱴᱤ ᱯᱚᱨᱤᱵᱟᱨ ᱢᱮᱱᱟᱜ ᱠᱚᱣᱟ᱾ ᱟᱞᱮ ᱟᱹᱛᱩ ᱨᱮ ᱟᱢᱵᱟᱲᱤ ᱨᱮᱱ ᱟᱴᱴᱤ ᱯᱚᱨᱤᱵᱟᱨ ᱢᱮᱱᱟᱜ ᱠᱚᱣᱟ᱾ ᱟᱨ ᱩᱱᱠᱩ ᱥᱮᱞᱮᱫ ᱢᱮᱱᱟᱜ ᱠᱚᱣᱟ᱾ ᱟᱨ ᱱᱤᱛᱚᱜ ᱫᱚ ᱯᱟᱥᱮᱨ ᱜᱨᱟᱢ ᱢᱮᱱᱟᱜᱼᱟ ᱢᱤᱫᱴᱮᱡ, ᱢᱚᱞᱟᱱᱤ ᱠᱚ ᱢᱮᱛᱟᱜ ᱠᱟᱱᱟ, ᱢᱚᱞᱟᱱᱤ ᱜᱚᱡᱽ᱾ ᱚᱸᱰᱮᱱ ᱠᱚ ᱡᱚᱛᱚ ᱦᱚᱲ ᱢᱮᱱᱟᱜ ᱠᱚᱣᱟ᱾ ᱟᱨ ᱚᱸᱰᱮᱱ ᱠᱚ ᱞᱟᱹᱴᱩ ᱞᱟᱹᱴᱩ ᱦᱚᱲ ᱢᱮᱱᱟᱜ ᱠᱚᱣᱟ, ᱵᱟᱠᱚ ᱨᱮᱸᱜᱮᱡᱼᱟ, ᱱᱟᱪᱟᱨ ᱫᱚ ᱵᱟᱝ, ᱴᱨᱟᱠᱴᱚᱨ ᱠᱚ ᱢᱮᱱᱟᱜ ᱛᱟᱠᱚᱣᱟ, ᱚᱠᱚᱭ ᱫᱚ ᱚᱲᱟᱜ ᱚᱲᱟᱜ ᱵᱟᱭᱤᱠ ᱢᱮᱱᱟᱜ ᱛᱟᱠᱚᱣᱟ, ᱚᱠᱚᱭᱟᱜ ᱫᱚ ᱵᱟᱹᱱᱩᱜ ᱛᱟᱠᱚᱣᱟ, ᱛᱟᱦᱚᱸ ᱡᱩᱢᱤ ᱡᱟᱭᱜᱟ ᱫᱚ ᱢᱮᱱᱟᱜ ᱠᱚ ᱛᱟᱠᱚᱣᱟ᱾ ᱛᱚ ᱩᱱᱠᱩ ᱠᱚ ᱚᱸᱰᱮ ᱫᱚᱠᱚ ᱚᱲᱟᱜ ᱵᱟᱲᱟᱣ ᱠᱟᱱᱟ᱾ ᱟᱪᱪᱷᱟ, ᱢᱟᱱᱮ ᱞᱳᱫᱷᱟᱵᱟᱲᱤ ᱢᱮᱱᱛᱮ ᱡᱟᱦᱟᱸ ᱡᱟᱭᱜᱟ ᱠᱟᱱᱟ ᱵᱟᱝ? ᱦᱮᱸ᱾ ᱟᱪᱪᱷᱟ, ᱚᱱᱟ ᱫᱚ ᱢᱟᱱᱮ 6 ᱢᱟᱥ ᱦᱩᱭ ᱠᱟᱱᱟ ᱵᱟᱝ? ᱵᱟᱝ, ᱞᱳᱫᱷᱟᱵᱟᱲᱤ ᱧᱩᱛᱩᱢ ᱛᱮ ᱚᱱᱟ ᱫᱚ ᱵᱟᱥᱤᱱᱫᱟ ᱠᱟᱱ ᱜᱮᱭᱟ ᱠᱚ᱾ ᱟᱨ ᱱᱩᱠᱩ ᱫᱚ ᱠᱚᱞᱚᱱᱤ ᱠᱚ ᱢᱮᱛᱟᱜ ᱠᱟᱱᱟ, ᱱᱟᱣᱟᱱᱟᱜ ᱠᱚ ᱚᱲᱟᱜ ᱠᱟᱱ, ᱛᱟᱹᱢᱵᱩ ᱠᱟᱱ ᱠᱚ᱾ ᱱᱟᱣᱟ ᱠᱚ ᱚᱲᱟᱜ ᱠᱟᱱ᱾ ᱱᱩᱠᱩ ᱫᱚ ᱠᱳᱢᱯᱟᱱᱤᱭᱟᱜ ᱠᱚ ᱫᱚᱠᱷᱚᱞ ᱠᱟᱫᱟ ᱛᱚ, ᱠᱳᱢᱯᱟᱱᱤᱭᱟᱜ᱾ ᱟᱫᱚ ᱩᱱᱠᱩ ᱫᱚ ᱱᱟᱣᱟ ᱟᱹᱛᱩ ᱠᱚ ᱢᱮᱛᱟᱜ ᱠᱟᱱᱟ ᱩᱱᱠᱩ ᱫᱚ᱾ ᱟᱨ ᱚᱱᱟ ᱞᱳᱫᱷᱟᱵᱟᱲᱤᱧ ᱢᱮᱱ ᱠᱮᱫ, ᱚᱱᱟ ᱦᱚᱸ ᱵᱟᱥᱤᱱᱫᱟ ᱠᱟᱱᱟ᱾ ᱩᱱᱠᱩ ᱫᱚ ᱛᱷᱚᱲᱟ ᱜᱟᱱ ᱚᱲᱟᱜ ᱢᱮᱱᱟᱜ ᱠᱚᱣᱟ, ᱟᱴ ᱱᱚᱴᱤ ᱚᱲᱟᱜ ᱢᱮᱱᱟᱜ ᱠᱚᱣᱟ᱾ ᱟᱪᱪᱷᱟ᱾ ᱟᱨ ᱵᱟᱥᱤᱱᱫᱟᱣᱟᱜ ᱚᱲᱟᱜ ᱛᱤᱥ ᱦᱤᱞᱳᱜ ᱩᱱᱠᱩ ᱱᱟᱣᱟ ᱦᱚᱲᱟᱜ ᱚᱲᱟᱜ ᱠᱚ ᱞᱚ ᱠᱮᱫ ᱛᱟᱠᱚ᱾ ᱱᱟᱣᱟ ᱦᱚᱲᱟᱜ ᱚᱲᱟᱜ ᱠᱚ ᱞᱚ ᱠᱮᱫ ᱛᱟᱠᱚ, ᱢᱩᱥᱞᱟᱹ ᱠᱚ ᱞᱚ ᱠᱮᱫ ᱛᱟᱠᱚᱣᱟ᱾ ᱟᱨ ᱩᱱ ᱦᱤᱞᱳᱜ 9 ᱵᱟᱡᱮ ᱧᱤᱫᱟᱹ ᱜᱷᱚᱴᱚᱱᱟ ᱦᱩᱭᱱᱟ, 20 ᱛᱟᱹᱨᱤᱠᱷ 9 ᱵᱟᱡᱮ ᱧᱤᱫᱟᱹ, ᱫᱤᱱ 9 ᱵᱟᱡᱮ ᱜᱷᱚᱴᱚᱱᱟ ᱦᱩᱭᱱᱟ᱾ ᱟᱨ ᱚᱸᱰᱮᱱ ᱠᱚ ᱞᱳᱫᱷᱟᱵᱟᱲᱤ ᱨᱮᱱ ᱵᱟᱨᱭᱟ ᱯᱚᱨᱤᱵᱟᱨ ᱫᱚ ᱩᱱᱠᱩ ᱥᱟᱞᱟᱜ ᱵᱟᱠᱚ ᱥᱮᱞᱮᱫ ᱠᱟᱱᱛᱮ, ᱩᱱᱠᱩ ᱛᱟᱹᱢᱵᱩ ᱯᱟᱹᱴᱤ ᱥᱟᱞᱟᱜ, ᱢᱟᱱᱮ ᱫᱚᱠᱷᱚᱞ ᱯᱟᱹᱴᱤ ᱥᱟᱞᱟᱜ ᱵᱟᱹᱠᱤᱱ ᱥᱮᱞᱮᱫ ᱠᱟᱱᱛᱮ, ᱩᱱᱠᱤᱱ ᱫᱚ ᱵᱚᱛᱚᱨ ᱛᱮ ᱚᱱᱟ ᱟᱹᱛᱩ ᱠᱷᱚᱡ ᱫᱚ ᱟᱢᱵᱟᱲᱤ ᱠᱤᱱ ᱦᱮᱡ ᱮᱱᱟ, ᱩᱱᱠᱤᱱ ᱵᱟᱨᱭᱟ ᱯᱚᱨᱤᱵᱟᱨ ᱨᱮᱱ ᱦᱚᱲ ᱫᱚ᱾ ᱛᱟᱭᱚᱢ ᱛᱮ ᱦᱮᱡ ᱮᱱ ᱠᱷᱟᱡ ᱠᱚ, ᱛᱟᱭᱚᱢ ᱛᱮ 9 ᱵᱟᱡᱮ ᱫᱤᱱ, ᱛᱤᱦᱤᱧ ᱡᱩᱫᱤ ᱜᱷᱚᱴᱚᱱᱟ 9 ᱵᱟᱡᱮ ᱦᱩᱭᱮᱱ ᱠᱷᱟᱡ, ᱛᱚ ᱛᱤᱦᱤᱧ ᱧᱤᱫᱟᱹ ᱩᱱᱠᱤᱱ ᱢᱟᱠᱤᱱ ᱫᱟᱹᱲ ᱠᱮᱜ ᱟᱢᱵᱟᱲᱤ ᱵᱚᱛᱚᱨ ᱛᱮ᱾ ᱚᱱᱟ ᱜᱷᱚᱴᱚᱱᱟ ᱠᱚ ᱤᱭᱟᱹᱛᱮ ᱛᱟᱭᱚᱢ ᱛᱮ ᱩᱱᱠᱤᱱᱟᱜ ᱚᱲᱟᱜ ᱠᱚ ᱡᱮᱨᱮᱫ ᱫᱟ, ᱵᱟᱹᱠᱤᱱ ᱥᱚᱸᱜᱮ ᱟᱠᱟᱱ᱾ ᱵᱟᱨ ᱦᱚᱲ ᱠᱚ ᱧᱟᱢ ᱠᱮᱫ ᱠᱤᱱᱟ ᱯᱚᱥᱲᱟ᱾ ᱩᱱᱠᱤᱱᱟᱜ ᱚᱲᱟᱜ ᱠᱚ ᱡᱮᱨᱮᱫ ᱠᱮᱫ ᱛᱟᱹᱠᱤᱱᱟ᱾ ᱟᱨ ᱛᱟᱭᱚᱢ ᱛᱮ ᱩᱱᱠᱤᱱ ᱫᱚ ᱱᱤᱛᱚᱜ ᱱᱚᱸᱰᱮ ᱜᱮ ᱢᱮᱱᱟᱜ ᱠᱤᱱᱟ ᱟᱢᱵᱟᱲᱤ ᱨᱮᱜᱮ᱾ ᱟᱪᱪᱷᱟ᱾ ᱟᱨ ᱤᱥᱠᱮ ᱵᱟᱫ ᱱᱤᱛᱚᱜ ᱱᱩᱠᱩ ᱡᱮ ᱦᱚᱲ ᱢᱮᱱᱟᱜ ᱠᱚ, ᱡᱮ ᱢᱤᱰᱤᱭᱟ ᱨᱮᱠᱚ ᱞᱟᱹᱭᱫᱟ, ᱨᱟᱜ ᱨᱟᱜ ᱛᱮ ᱤᱱᱟᱹᱜ ᱠᱚ ᱨᱟᱜ ᱫᱟ ᱦᱟᱝ, ᱟᱨ ᱢᱤᱫᱴᱮᱡ ᱠᱩᱲᱤ ᱟᱹᱰᱤ ᱠᱟᱡᱟᱠ ᱮ ᱨᱟᱜ ᱫᱟ ᱡᱮ ᱦᱚᱸᱜᱼᱚᱭ ᱧᱮᱞ ᱠᱚᱯᱮ ᱦᱚᱲ ᱠᱚ ᱜᱩᱞᱤ ᱜᱩᱞᱟᱣ ᱠᱟᱜ ᱠᱚᱣᱟ᱾ ᱦᱮᱸ, ᱜᱩᱞᱤ ᱜᱩᱞᱟ ᱫᱚ ᱚᱱᱟ ᱫᱚ ᱥᱟᱹᱨᱤ ᱜᱮ ᱦᱩᱭ ᱠᱟᱱᱟ, ᱢᱩᱥᱞᱟᱹ ᱠᱚ ᱦᱮᱡ ᱞᱮᱱᱟ, ᱞᱟᱹᱲᱦᱟᱹᱭ ᱴᱟᱹᱲᱦᱟᱹᱭ ᱡᱚᱛᱚ ᱜᱮ ᱦᱩᱭ ᱠᱟᱱᱟ, ᱠᱤᱱᱛᱩ ᱩᱱᱠᱩ ᱠᱚ ᱞᱟᱹᱭᱮᱫ ᱠᱟᱱ ᱚᱸᱰᱮ 100 ᱵᱚᱪᱷᱚᱨ ᱠᱷᱚᱡ ᱠᱚ ᱠᱟᱹᱢᱤᱭᱮᱫᱟ, ᱞᱟᱦᱟ ᱠᱷᱚᱡ ᱠᱚ ᱵᱚᱪᱷᱚᱨ ᱫᱟ, ᱠᱟᱹᱢᱤᱭᱮᱫᱟ, ᱠᱤᱱᱛᱩ ᱩᱱᱠᱩ ᱫᱚ ᱠᱟᱹᱢᱤ ᱦᱚᱲ ᱫᱚ ᱵᱟᱝ, ᱚᱱᱮ ᱠᱷᱟᱹᱞᱤ ᱟᱴᱴᱤ ᱯᱚᱨᱤᱵᱟᱨ ᱠᱷᱚᱡ ᱪᱷᱚᱭᱴᱤ ᱞᱮᱵᱟᱨ ᱠᱷᱟᱹᱞᱤ ᱠᱚ ᱠᱟᱹᱢᱤᱭᱮᱫᱟ, ᱩᱱᱠᱩ ᱠᱷᱟᱹᱞᱤ ᱫᱚᱠᱷᱚᱞ ᱨᱮᱫᱚ ᱢᱮᱱᱟᱜ ᱠᱚᱣᱟ, ᱟᱨ ᱵᱟᱹᱠᱤ ᱵᱟᱫ ᱫᱚ ᱵᱟᱹᱱᱩᱜ ᱠᱚᱣᱟ᱾ ᱟᱪᱪᱷᱟ᱾ ᱞᱮᱵᱟᱨ ᱫᱚ᱾ ᱟᱨ ᱛᱤᱱᱟᱹᱜ ᱦᱚᱲ ᱢᱮᱱᱟᱜ ᱠᱚ, ᱩᱱᱠᱩ ᱱᱟᱪᱟᱨ ᱦᱚᱲ ᱫᱚ ᱵᱟᱝ ᱠᱟᱱᱟ ᱠᱚ, ᱡᱚᱛᱚ ᱜᱮ ᱠᱤᱥᱟᱹᱬ ᱦᱚᱲ ᱠᱟᱱᱟ ᱠᱚ᱾ ᱠᱤᱥᱟᱹᱬ ᱢᱟᱱᱮ ᱡᱮ ᱟᱵᱚ ᱫᱚ ᱤᱱᱟᱹᱜ ᱠᱤᱥᱟᱹᱬ ᱦᱚᱲ ᱫᱚ ᱵᱟᱹᱱᱩᱜ ᱵᱚᱱᱟ, ᱢᱟᱱᱮ ᱵᱷᱟᱹᱜᱤ ᱢᱤᱰᱤᱭᱟᱢ ᱨᱮᱱ ᱦᱚᱲ᱾ ᱚᱠᱚᱭᱟᱜ ᱫᱚ ᱴᱮᱠᱴᱟᱨ ᱢᱮᱱᱟᱜ ᱛᱟᱠᱚᱣᱟ, ᱩᱱᱠᱩ ᱢᱚᱞᱟᱱ ᱨᱮᱱ ᱦᱚᱲ ᱢᱮᱱᱟᱜ ᱠᱚᱣᱟ, ᱩᱱᱠᱩ ᱫᱚ ᱴᱮᱠᱴᱟᱨ ᱠᱚ ᱢᱮᱱᱟᱜ ᱛᱟᱠᱚᱣᱟ, ᱡᱚᱢᱤ ᱡᱟᱭᱜᱟ ᱫᱚ ᱢᱚᱡᱽ ᱜᱮ ᱢᱮᱱᱟᱜ ᱛᱟᱠᱚᱣᱟ᱾ ᱟᱨ ᱟᱢᱵᱟᱲᱤ ᱨᱮᱱ ᱚᱠᱚᱭ ᱢᱮᱱᱟᱜ ᱠᱚᱣᱟ, ᱩᱱᱠᱩ ᱫᱚ ᱵᱷᱟᱹᱜᱤ ᱡᱚᱢᱤᱫᱟᱨ ᱠᱟᱱ ᱜᱮᱭᱟ ᱠᱚ᱾ ᱢᱤᱫᱴᱮᱡ ᱥᱩᱫᱤᱯ ᱢᱩᱨᱢᱩ ᱠᱚ ᱢᱮᱛᱟᱭᱟ᱾ ᱥᱩᱫᱤᱯ ᱢᱩᱨᱢᱩ ᱠᱚ ᱢᱮᱛᱟᱭᱟ, ᱩᱱᱤ ᱱᱤᱛᱚᱜ ᱵᱷᱟᱹᱜᱤ ᱜᱮ ᱡᱚᱢᱤ ᱢᱮᱱᱟᱜ ᱛᱟᱠᱚᱣᱟ, ᱟᱭᱢᱟ ᱜᱮ᱾ ᱢᱤᱫᱴᱮᱡ ᱴᱟᱴᱟ ᱮᱥᱤ ᱜᱟᱹᱰᱤ ᱢᱮᱱᱟᱜ ᱛᱟᱠᱚᱣᱟ, ᱪᱟᱨ ᱪᱟᱠᱟ᱾ ᱩᱱᱠᱩ ᱜᱮᱠᱚ ᱫᱚᱠᱷᱚᱞ ᱠᱟᱫᱟ ᱟᱨ ᱠᱚ ᱞᱟᱹᱭᱫᱟ, "ᱟᱞᱮ ᱫᱚ ᱟᱹᱰᱤ ᱱᱟᱪᱟᱨ, ᱟᱨ ᱧᱮᱞ ᱢᱮ, ᱡᱚᱛᱚᱣᱟᱜ ᱦᱩᱲᱩ ᱪᱟᱣᱞᱮ ᱠᱚ ᱟᱹᱛᱠᱤᱨ ᱠᱮᱫ ᱛᱟᱞᱮᱭᱟ", ᱪᱮᱫ ᱠᱚ ᱢᱟᱱᱮ ᱚᱱᱟ ᱠᱚ ᱤᱭᱟᱹᱭᱮᱫᱟ᱾ ᱟᱫᱚ ᱫᱤᱥᱚᱢ ᱦᱚᱲ ᱟᱹᱰᱤ ᱠᱟᱡᱟᱠ ᱠᱚ ᱮᱲᱮᱭᱮᱫ ᱠᱚᱣᱟ᱾ ᱟᱫᱚ ᱚᱱᱟ ᱠᱚ ᱢᱟᱱᱮ ᱥᱟᱪᱪᱟᱭ ᱢᱟᱱᱮ ᱛᱚᱞᱟᱥ ᱡᱮᱢᱚᱱ ᱠᱚ ᱚᱱᱮ ᱚᱱᱟ ᱛᱮ ᱟᱯᱮ ᱫᱚᱯᱮ ᱤᱭᱟᱹᱭᱮᱫᱟ, ᱢᱤᱰᱤᱭᱟ ᱵᱟᱞᱟ ᱠᱟᱱᱟ ᱯᱮ᱾ ᱚᱱᱮ ᱚᱱᱟᱛᱮ ᱤᱧ ᱫᱚᱧ ᱯᱷᱳᱱ ᱠᱮᱫᱟ᱾ ᱟᱪᱪᱷᱟ, ᱟᱪᱪᱷᱟ᱾ ᱡᱮ ᱟᱢᱵᱟᱲᱤ ᱦᱚᱸ ᱡᱩᱫᱤ ᱡᱚᱠᱷᱚᱱ ᱟᱯᱮᱨᱮᱱ ᱯᱨᱚᱛᱷᱚᱢ ᱨᱮᱠᱚ ᱦᱮᱡ ᱞᱮᱱᱟ, ᱟᱨ ᱠᱚ ᱦᱮᱡ ᱞᱮᱱ ᱠᱷᱟᱡ ᱛᱚ ᱱᱚᱰᱮ ᱡᱟᱦᱟᱸᱭ ᱚᱠᱚᱭ ᱦᱤᱡᱩᱜᱼᱟ ᱟᱯᱮᱨᱮᱱ ᱦᱚᱲ, ᱛᱚ ᱤᱧᱟᱹᱜ ᱱᱟᱢᱵᱟᱨ ᱦᱚᱸᱜᱼᱚᱭ ᱢᱮᱱᱟᱜ ᱜᱮᱭᱟ, ᱩᱱᱤ ᱤᱧ ᱥᱟᱞᱟᱜ ᱠᱚᱱᱴᱨᱟᱠᱴ ᱫᱟᱲᱮᱭᱟᱜᱼᱟ ᱟᱨ ᱟᱹᱛᱩ ᱨᱮ ᱡᱮᱢᱚᱱ ᱠᱷᱚᱡᱮ ᱦᱟᱛᱟᱣ ᱟᱞᱮ ᱠᱚᱴᱷᱮᱱ, ᱟᱞᱮ ᱟᱢᱵᱟᱲᱤ ᱨᱮᱱ᱾ ᱛᱚ ᱦᱚᱸᱜᱼᱚ ᱱᱤᱭᱟᱹ ᱠᱚ ᱞᱟᱹᱜᱤᱫ ᱜᱤᱧ ᱯᱷᱳᱱ ᱞᱮᱫᱟ᱾ ᱟᱪᱪᱷᱟ, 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 ᱟᱪᱪᱷᱟ᱾ ᱟᱫᱚ ᱟᱵᱚᱨᱮᱱ ᱥᱚᱝᱜᱚᱴᱷᱚᱱ ᱨᱮᱱ ᱯᱨᱟᱭ ᱡᱚᱛᱚ ᱥᱚᱝᱜᱚᱴᱷᱚᱱ ᱜᱮᱛᱚ ᱠᱚ ᱥᱮᱱ ᱞᱮᱱᱟ? ᱦᱮᱸ, ᱦᱮᱡ ᱞᱮᱱᱟ ᱠᱚ, ᱚᱱᱟ ᱢᱟ ᱠᱟᱛᱷᱟ ᱦᱩᱭᱩᱜ ᱠᱟᱱᱟ, ᱟᱨ ᱚᱱᱮ ᱠᱳᱢᱯᱟᱱᱤ ᱠᱚ ᱫᱚᱠᱷᱚᱞ ᱠᱟᱫᱟ ᱛᱷᱚᱨ ᱵᱟᱜᱟᱱ᱾ ᱛᱚ ᱟᱞᱮ ᱫᱚ, ᱟᱞᱮ ᱚᱲᱟᱜ ᱪᱷᱟᱴᱠᱟ ᱟᱲᱮ ᱟᱲᱮ ᱛᱮᱜᱮ ᱠᱳᱢᱯᱟᱱᱤ ᱵᱟᱜᱟᱱ ᱫᱚ ᱢᱮᱱᱟᱜᱼᱟ᱾ ᱟᱫᱚ ᱟᱞᱮ ᱫᱚ ᱱᱤᱛᱚᱜ ᱫᱚ ᱚᱱᱛᱮ ᱠᱳᱢᱯᱟᱱᱤ ᱵᱟᱜᱟᱱ ᱥᱮᱫ ᱫᱚ ᱵᱟᱠᱚ ᱥᱮᱱ ᱦᱚᱪᱚ ᱞᱮ ᱠᱟᱱᱟ᱾ ᱩᱱᱠᱩ ᱦᱚᱲ ᱚᱠᱚᱭᱴᱟᱜ ᱠᱚ ᱫᱚᱠᱷᱚᱞ ᱠᱟᱜ, ᱫᱚᱠᱷᱚᱞ ᱠᱟᱫᱟ ᱠᱚ, ᱛᱟᱢᱵᱩ ᱠᱚ ᱚᱲᱟᱜ ᱠᱚ ᱵᱮᱱᱟᱣ ᱠᱟᱫᱟ᱾ ᱛᱚ ᱟᱞᱮ ᱫᱚ ᱱᱤᱛᱚᱜ ᱵᱟᱠᱚ ᱥᱮᱱ ᱦᱚᱪᱚ ᱞᱮᱭᱟ, ᱚᱱᱛᱮ ᱫᱚ ᱚᱠᱚᱭ ᱮᱞᱟᱣᱩᱰ ᱵᱟᱹᱱᱩᱜᱼᱟ, ᱚᱱᱛᱮ ᱫᱚ ᱟᱠᱚ ᱜᱮᱠᱚ ᱛᱟᱦᱮᱱᱟ᱾ ᱟᱨ ᱛᱤᱱ ᱫᱷᱟᱹᱵᱤᱡ ᱯᱷᱟᱭᱥᱟᱞᱟ ᱵᱟᱝ ᱦᱩᱭᱩᱜ ᱛᱟᱠᱚᱣᱟ, ᱩᱱ ᱫᱷᱟᱹᱵᱤᱡ ᱫᱚ ᱚᱱᱛᱮ ᱥᱮᱱ ᱜᱮ ᱵᱟᱝ, ᱚᱠᱚᱭ ᱦᱚᱸ ᱵᱟᱠᱚ ᱥᱮᱱ ᱦᱚᱪᱚ ᱞᱮ ᱠᱟᱱᱟ᱾ ᱚᱱᱟᱛᱮ ᱵᱟᱞᱮ ᱥᱮᱱ ᱫᱟᱲᱮᱭᱟᱜ ᱠᱟᱱᱟ᱾ ᱛᱤᱱᱟᱹᱜ ᱥᱚᱝᱜᱚᱴᱷᱚᱱ, MLA ᱠᱚᱠᱚ ᱦᱤᱡᱩᱜ ᱠᱟᱱᱟ, ᱛᱟᱨᱯᱚᱨᱮ ᱤᱭᱟᱹ ᱠᱚᱠᱚ ᱦᱤᱡᱩᱜ ᱠᱟᱱᱟ, ᱫᱟᱨᱡᱤᱞᱤᱝ ᱨᱮ ᱟᱭᱢᱟ ᱰᱷᱮᱨ ᱦᱚᱲ ᱤᱭᱟᱹ ᱠᱚᱠᱚ ᱦᱮᱡ ᱮᱱᱟ, ᱟᱫᱚ ᱩᱱᱠᱩ ᱠᱚ ᱥᱟᱞᱟᱜ ᱵᱟᱞᱮ ᱫᱮᱠᱷᱟᱣ ᱫᱟᱲᱮ ᱠᱟᱫᱟ᱾ ᱛᱟᱨ ᱢᱟᱱᱮ ᱦᱚᱸᱜᱼᱚᱭ ᱡᱮ ᱩᱱᱟᱹᱜ ᱜᱩᱞᱤ ᱜᱚᱞᱟ, ᱫᱟᱞ ᱫᱟᱯᱟᱞ, ᱨᱟᱯᱟᱜ ᱨᱚᱝᱜᱚ ᱠᱚ ᱦᱩᱭᱱᱟ, ᱱᱚᱣᱟ ᱠᱚ ᱜᱷᱚᱴᱚᱱᱟ ᱫᱚ ᱠᱷᱟᱹᱞᱤ ᱞᱩᱯᱥᱟᱹ ᱦᱚᱛᱮᱡ ᱛᱮ ᱦᱩᱭ ᱠᱟᱱᱟ ᱥᱮ ᱯᱩᱨᱟᱹ ᱥᱮᱸᱜᱮᱞ ᱚᱵᱷᱤᱡᱟᱱ ᱦᱚᱛᱮᱡ ᱛᱮ ᱦᱩᱭ ᱠᱟᱱᱟ? ᱱᱚᱣᱟ ᱜᱷᱚᱴᱚᱱᱟ ᱫᱚ ᱞᱩᱯᱥᱟ ᱦᱚᱛᱮ ᱫᱚ ᱪᱮᱫ, ᱚᱱᱮ ᱯᱟᱭᱥᱟ ᱠᱚ ᱦᱟᱛᱟᱣ ᱠᱮᱫ ᱫᱚ ᱥᱮᱸᱜᱮᱞ ᱚᱵᱷᱤᱡᱟᱱ ᱨᱮ, ᱩᱱᱠᱩ ᱞᱩᱯᱥᱟ ᱚᱠᱚᱭ ᱠᱚ ᱜᱨᱩᱯ ᱢᱮᱱᱟᱜ ᱠᱚ ᱥᱮᱸᱜᱮᱞ ᱚᱵᱷᱤᱡᱟᱱ ᱨᱮᱱ᱾ ᱛᱚ ᱥᱮᱸᱜᱮᱞ ᱚᱵᱷᱤᱡᱟᱱ ᱨᱮ ᱚᱠᱚᱭ ᱠᱚ ᱦᱟᱛᱟᱣ ᱠᱮᱫᱟ ᱚᱱᱟ ᱫᱚ ᱵᱟᱝ ᱞᱟᱹᱭᱟᱹᱜ ᱠᱟᱱᱟ᱾ ᱟᱞᱮ ᱫᱚ ᱱᱚᱰᱮ ᱞᱚᱯᱥᱟ ᱢᱮᱱᱟᱭ ᱛᱮ ᱞᱚᱯᱥᱟ ᱜᱮᱞᱮ ᱢᱮᱛᱟᱭ ᱠᱟᱱᱟ᱾ ᱟᱨ ᱩᱱᱤ ᱤᱭᱟᱹ ᱢᱮᱱᱟᱭᱟ, ᱩᱱᱤ ᱢᱤᱫᱴᱮᱡ ᱪᱚᱯᱨᱟ ᱥᱩᱨ ᱨᱮᱱ ᱥᱚᱨᱠᱟᱨ ᱢᱮᱱᱟᱭ, ᱥᱚᱨᱠᱟᱨ ᱠᱚ ᱢᱮᱛᱟᱭ ᱠᱟᱱᱟ᱾ ᱛᱚ ᱩᱱᱠᱤᱱ ᱜᱮ ᱥᱩᱨ ᱨᱮᱠᱤᱱ ᱧᱮᱞᱚᱜ ᱠᱷᱟᱡ ᱫᱚ ᱥᱩᱨ ᱨᱮᱱ ᱦᱚᱲ ᱜᱮ ᱯᱩᱨᱟᱹᱢ ᱵᱟᱲᱟᱭ ᱠᱷᱟᱡ ᱫᱚ ᱥᱩᱨ ᱨᱮᱱ ᱦᱚᱲᱟᱜ ᱜᱮᱢ ᱞᱟᱹᱭᱟ, ᱦᱮᱸ? ᱟᱨ ᱡᱷᱟᱹᱞ ᱨᱮᱱ ᱞᱤᱰᱟᱨ ᱠᱚᱨᱮᱱ ᱞᱟᱹᱴᱩ ᱯᱨᱮᱥᱤᱰᱮᱱᱴ ᱠᱚ ᱢᱮᱱᱟᱜ ᱠᱚᱣᱟ, ᱪᱤᱞᱤ ᱠᱚ ᱢᱮᱱᱟᱜ ᱠᱚᱣᱟ, ᱚᱱᱟ ᱫᱚ ᱪᱤᱠᱟᱛᱮᱢ ᱞᱟᱹᱭ ᱫᱟᱲᱮᱭᱟᱜᱼᱟ ᱡᱮ ᱩᱱᱠᱩ ᱠᱚ ᱦᱟᱛᱟᱣ ᱠᱟᱫᱟ ᱥᱮ ᱵᱟᱠᱚ ᱦᱟᱛᱟᱣ ᱠᱟᱫᱟ? ᱛᱚ ᱥᱮᱸᱜᱮᱞ ᱚᱵᱷᱤᱡᱟᱱ ᱠᱷᱚᱡ ᱩᱱᱠᱤᱱ ᱠᱤᱱ ᱠᱟᱹᱢᱤᱭᱮᱫᱟ᱾ ᱛᱚ ᱥᱮᱸᱜᱮᱞ ᱚᱵᱷᱤᱡᱟᱱ ᱨᱮᱱ ᱠᱟᱱ ᱜᱮᱭᱟ ᱠᱤᱱ᱾ ᱛᱚ ᱚᱱᱟᱛᱮ ᱥᱮᱸᱜᱮᱞ ᱚᱵᱷᱤᱡᱟᱱ ᱨᱮᱱ ᱦᱚᱲ ᱜᱮᱠᱚ ᱫᱩᱲᱩᱵ ᱠᱟᱱᱟ᱾ ᱟᱨ ᱱᱚᱸᱰᱮ ᱫᱚ ᱢᱤᱫᱴᱮᱡ ᱡᱷᱟᱱᱰᱟ ᱠᱚ ᱞᱟᱜᱟᱣ ᱠᱟᱫ ᱛᱟᱦᱮᱸ, ᱚᱱᱟ ᱫᱚ ᱥᱟᱨᱱᱟ ᱫᱷᱚᱨᱚᱢ ᱠᱚ ᱚᱞ ᱠᱟᱫᱟ ᱡᱷᱟᱱᱰᱟ ᱨᱮ᱾ ᱟᱨ ᱡᱷᱟᱱᱰᱟ ᱢᱟ ᱱᱤᱛᱚᱜ ᱢᱟ ᱵᱟᱹᱱᱩᱜ, ᱱᱤᱛᱚᱜ ᱡᱷᱟᱱᱰᱟ ᱚᱱᱟ ᱞᱮᱣᱨᱟᱜ ᱠᱟᱱ ᱛᱟᱦᱮᱱᱟ ᱚᱸᱰᱮ ᱢᱩᱥᱞᱟᱹ ᱤᱭᱟᱹ ᱢᱤᱫ ᱫᱤᱱ ᱠᱚ ᱞᱟᱹᱲᱦᱟᱹᱭᱮᱱ, ᱛᱚ ᱢᱩᱥᱞᱟᱹ ᱠᱚ ᱚᱨ ᱛᱩᱫ ᱞᱮᱫᱟ᱾ ᱟᱨ ᱤᱥᱠᱮ ᱵᱟᱫ ᱟᱨᱚ ᱠᱚ ᱞᱟᱜᱟᱣ ᱞᱮᱫᱟ, ᱚᱱᱟ ᱡᱷᱟᱱᱰᱟ ᱠᱚ ᱞᱟᱜᱟᱣ ᱫᱚᱦᱲᱟ ᱞᱮᱫᱟ, ᱱᱤᱛᱚᱜ ᱫᱚ ᱟᱨ ᱚᱱᱟ ᱡᱷᱟᱱᱰᱟ ᱫᱚ ᱵᱟᱝ ᱧᱮᱞᱚᱜ ᱠᱟᱱᱟ᱾ ᱟᱪᱪᱷᱟ᱾ ᱟᱞᱮ ᱚᱲᱟᱜ ᱠᱷᱚᱡ ᱫᱚ ᱯᱩᱨᱟᱹ ᱜᱮ ᱧᱮᱞ ᱧᱟᱢᱚᱜ ᱠᱟᱱᱟ, ᱚᱱᱟ ᱡᱷᱟᱱᱰᱟ ᱫᱚ ᱧᱮᱞ ᱧᱟᱢᱚᱜ ᱠᱟᱱ ᱛᱟᱦᱮᱱᱟ, ᱱᱤᱛᱚᱜ ᱫᱚ ᱵᱟᱹᱱᱩᱜᱼᱟ ᱟᱨᱚ᱾ ᱱᱤᱛᱚᱜ ᱫᱚᱠᱚ ᱛᱩᱫ ᱠᱟᱫᱟ᱾ ᱚᱠᱚᱭ ᱛᱩᱫ ᱠᱟᱫᱟ ᱵᱟᱝ ᱛᱩᱫ ᱠᱟᱫᱟ, ᱟᱫᱚ ᱚᱱᱮ ᱚᱱᱠᱟ ᱵᱮᱯᱟᱨ ᱫᱚ᱾ ᱟᱨ ᱛᱤᱱᱟᱹᱜ ᱠᱚ ᱦᱮᱡ ᱠᱟᱱᱟ MLA ᱠᱚ, ᱢᱤᱫᱴᱮᱡ ᱠᱳᱞᱠᱟᱛᱟ ᱨᱮᱱ ᱵᱷᱟᱝᱜᱚᱲ ᱠᱷᱚᱡ ᱦᱮᱡ ᱞᱮᱱᱟ᱾ ᱱᱚᱣᱥᱟᱫ᱾ MLA᱾ Naushad Siddiqui. ᱦᱳᱭ, ᱩᱱᱤᱭᱟᱜ ᱱᱟᱢᱵᱟᱨ ᱮ ᱮᱢ ᱦᱚᱴᱚ ᱠᱟᱫᱤᱧᱟ, ᱱᱟᱢᱵᱟᱨ ᱴᱟᱢᱵᱟᱨ, ᱟᱫᱚ ᱩᱱᱤ ᱫᱚ ᱵᱟᱹᱧ ᱯᱷᱳᱱ ᱫᱮᱭᱟ᱾ ᱩᱱᱤ ᱢᱟ ᱦᱮᱡ ᱮᱱᱟ, ᱠᱷᱟᱹᱞᱤ ᱧᱮᱞ ᱠᱮᱫ ᱠᱚᱣᱟᱭ ᱟᱨ ᱛᱟᱭᱚᱢ ᱛᱮ ᱪᱟᱞᱟᱣ ᱮᱱᱟ᱾ ᱢᱟᱱᱮ ᱯᱩᱨᱟᱹ ᱟᱨᱠᱤ ᱱᱚᱰᱮ ᱫᱚ ᱟᱥᱚᱞ ᱠᱷᱮᱞ ᱫᱚ ᱴᱟᱠᱟ ᱨᱮᱱᱟᱜ ᱠᱟᱱᱟ, ᱵᱟᱝ? ᱟᱥᱚᱞ ᱠᱷᱮᱞ ᱫᱚ ᱦᱮᱸ, ᱚᱱᱟ ᱫᱚ ᱳᱭ ᱵᱮᱵᱽᱥᱟ ᱜᱮ ᱥᱟᱵ ᱠᱟᱱ ᱛᱟᱭ ᱜᱮᱭᱟ᱾ ᱩᱱᱤ ᱠᱟᱛᱷᱟ ᱨᱮᱢᱟ ᱟᱸᱡᱚᱢᱚᱜ ᱠᱟᱱ, ᱩᱱᱤ ᱞᱚᱯᱥᱟ ᱠᱚ ᱢᱮᱛᱟᱭ ᱠᱟᱱ, ᱩᱱᱤ ᱢᱤᱫᱴᱮᱡ ᱴᱮᱠᱴᱟᱨ ᱮ ᱠᱷᱚᱡᱽ ᱞᱮᱱᱟ᱾ ᱦᱮᱸ᱾ ᱟᱨ 10 ᱮᱠᱚᱨ ᱡᱩᱢᱤᱱ᱾ ᱦᱮᱸ᱾ ᱟᱨ ᱛᱤᱱᱟᱹᱜ ᱞᱟᱠᱷ ᱴᱟᱠᱟ ᱪᱚᱝ, ᱢᱟᱱᱮ ᱟᱡ ᱢᱚᱛᱚᱡ ᱛᱮ᱾ ᱦᱮᱸ᱾ ᱟᱨ ᱵᱟᱹᱠᱤ ᱵᱟᱫ ᱛᱤᱱᱟᱹᱜ ᱜᱟᱱ ᱮᱢᱟ ᱠᱚᱣᱟ, ᱩᱱᱠᱩ ᱟᱡ ᱮ ᱫᱚᱦᱚ ᱟᱠᱟᱫ ᱠᱚ, ᱦᱮᱸ᱾ ᱢᱟᱱᱮ ᱫᱩᱲᱩᱵ ᱠᱟᱜ ᱠᱚ, ᱦᱚᱲᱮ ᱫᱩᱲᱩᱵ ᱠᱟᱜ ᱠᱚ᱾ ᱦᱮᱸ᱾ ᱟᱨ ᱩᱱᱠᱩ ᱴᱷᱮᱡ ᱠᱷᱚᱡ ᱫᱚ 30,000 ᱴᱟᱠᱟ ᱠᱟᱛᱮ ᱦᱟᱛᱟᱣ ᱠᱟᱫᱟ, ᱩᱱᱠᱩ ᱤᱭᱟᱹ ᱴᱷᱮᱡ, ᱩᱱᱠᱩ ᱚᱠᱚᱭ ᱫᱩᱲᱩᱵ ᱠᱟᱜ ᱠᱚ᱾ ᱦᱮᱸ᱾ ᱩᱱᱠᱩᱭ ᱢᱮᱛᱟᱜ ᱠᱚ ᱛᱟᱦᱮᱱᱟ ᱡᱮ, "30,000 ᱴᱟᱠᱟ ᱠᱟᱛᱮ ᱮᱢᱚᱜ ᱯᱮ, ᱱᱚᱸᱰᱮᱧ ᱫᱩᱲᱩᱵ ᱯᱮᱭᱟ, ᱡᱩᱢᱤ ᱯᱮ ᱧᱟᱢᱟ, ᱯᱞᱟᱥ ᱛᱤᱱᱟᱹᱜ ᱞᱟᱠᱷ ᱴᱟᱠᱟ ᱠᱟᱛᱮ ᱟᱨ ᱠᱚ ᱧᱟᱢᱟ, ᱢᱟᱱᱮ ᱛᱟᱭᱚᱢ ᱛᱮ᱾" ᱩᱱᱠᱩ ᱴᱷᱮᱱ ᱠᱷᱚᱱ ᱦᱚᱸ 30,000 ᱠᱟᱛᱮ ᱞᱩᱯᱥᱟᱹᱭ ᱦᱟᱛᱟᱣ ᱠᱟᱫᱟ? ᱦᱳᱭ, ᱚᱠᱚᱭ ᱫᱩᱲᱩᱵ ᱠᱟᱜ ᱠᱚ ᱩᱱᱠᱩ ᱴᱷᱮᱡ ᱠᱷᱚᱡ 30,000 ᱴᱟᱠᱟ ᱠᱟᱛᱮ ᱦᱟᱛᱟᱣ ᱠᱟᱫᱟᱭ᱾ ᱟᱪᱪᱷᱟ, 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 ᱟᱪᱪᱷᱟ᱾ ᱟᱨ ᱚᱱᱟ ᱯᱚᱭᱥᱟ ᱦᱟᱛᱟᱣ ᱠᱟᱛᱮ ᱟᱭᱟᱜ ᱫᱚ ᱚᱱᱮ ᱜᱟᱹᱰᱤ ᱢᱤᱫᱴᱮᱡ ᱢᱮᱱᱟᱜ ᱛᱟᱭᱟ, ᱚᱱᱟ ᱜᱟᱹᱰᱤ ᱡᱩᱛ ᱦᱚᱪᱚ ᱠᱮᱫᱟ᱾ ᱛᱟᱯᱚᱨᱮ ᱤᱥᱠᱮ ᱵᱟᱫ ᱥᱩᱠᱨᱤ ᱟᱹᱥᱩᱞ ᱠᱟᱜ ᱠᱚᱣᱟ, ᱥᱩᱠᱨᱤ ᱟᱹᱥᱩᱞ ᱤᱭᱟᱹᱭᱮᱫ ᱠᱚᱣᱟ, ᱟᱭᱟᱜ ᱚᱠᱟᱴᱟᱜ ᱵᱚᱱᱫᱷᱚᱱ ᱠᱤᱥᱛᱤ ᱠᱚ ᱪᱮᱫ ᱠᱤᱥᱛᱤ ᱠᱚ ᱢᱮᱱᱟᱜ ᱛᱟᱭᱟ, ᱦᱮᱸ᱾ ᱚᱱᱟ ᱠᱚ ᱢᱟᱱᱮ ᱮᱢ ᱫᱟᱭ᱾ ᱟᱨ ᱢᱤᱫᱴᱮᱡ ᱠᱟᱛᱷᱟ ᱦᱩᱭᱩᱜ ᱠᱟᱱᱟ, ᱟᱨ ᱩᱱᱤ ᱫᱚ ᱨᱟᱭᱜᱚᱸᱡᱽ ᱨᱮ ᱢᱤᱫᱴᱮᱡ ᱥᱮᱱᱴ ᱡᱮᱵᱤᱭᱟᱨᱥ ᱥᱠᱩᱞ ᱢᱮᱱᱟᱜᱼᱟ᱾ ᱦᱮᱸ᱾ ᱚᱸᱰᱮ ᱩᱱᱤ ᱨᱮᱱ ᱜᱤᱫᱽᱨᱟᱹ ᱵᱟᱱᱟᱨᱮ ᱯᱟᱲᱦᱟᱣ ᱦᱚᱪᱚᱭᱮ ᱠᱟᱱᱟ᱾ ᱟᱪᱪᱷᱟ᱾ ᱨᱟᱭᱜᱚᱸᱡᱽ ᱨᱮ ᱥᱮᱱᱴ ᱡᱮᱵᱤᱭᱟᱨᱥ ᱥᱠᱩᱞ ᱢᱮᱱᱟᱜᱼᱟ, ᱚᱸᱰᱮᱭ ᱯᱟᱲᱦᱟᱣ ᱦᱚᱪᱚᱭᱮ ᱠᱟᱱᱟ, ᱢᱟᱱᱮ ᱤᱥᱟᱹᱭ ᱥᱠᱩᱞ ᱨᱮ᱾ ᱞᱩᱯᱥᱟ ᱫᱚ ᱪᱮᱫ ᱮ ᱪᱤᱠᱟᱹᱭᱟ? ᱞᱩᱯᱥᱟ ᱫᱚ ᱪᱮᱫ ᱦᱚᱸ ᱵᱟᱭ ᱪᱤᱠᱟᱹᱭᱟ, ᱱᱤᱛᱚᱜ ᱢᱟ ᱵᱤᱫᱷᱟᱱᱱᱚᱜᱚᱨ ᱨᱮ ᱛᱟᱦᱮᱱ ᱠᱟᱱ, ᱤᱱᱟᱹᱜ ᱢᱟ ᱵᱟᱝ ᱞᱟᱹᱭᱟᱹᱜ ᱠᱟᱱ ᱩᱱᱤᱭᱟᱜ᱾ ᱛᱚ ᱦᱚᱸᱜᱼᱚ ᱱᱤᱭᱟᱹ ᱠᱚᱭ ᱪᱤᱠᱟᱹ ᱵᱟᱲᱟᱭᱟ, ᱦᱚᱸᱜᱼᱚ ᱱᱤᱭᱟᱹ ᱠᱚᱭ ᱪᱤᱠᱟᱹ ᱵᱟᱲᱟᱭᱮᱫᱟ ᱱᱩᱭ ᱫᱚ᱾ ᱱᱚᱣᱟ ᱠᱚᱜᱮ, ᱢᱟᱱᱮ ᱚᱠᱟ ᱥᱮᱫ ᱞᱮᱠᱟᱛᱮ ᱴᱟᱠᱟ ᱤᱱᱠᱟᱢ ᱦᱩᱭᱩᱜᱼᱟ, ᱢᱟᱱᱮ ᱱᱤᱭᱟᱹ ᱫᱚ ᱱᱤᱠᱟ ᱜᱮ ᱠᱟᱹᱢᱤ ᱵᱟᱲᱟᱭᱟ ᱩᱱᱤ ᱫᱚ᱾ ᱟᱪᱪᱷᱟ᱾ ᱟᱨ ᱡᱟᱦᱟᱱᱟᱜ ᱫᱚ ᱪᱮᱫ ᱠᱟᱹᱢᱤᱭᱟ, ᱵᱟᱭ ᱠᱟᱹᱢᱤᱭᱟ᱾ ᱟᱨ ᱚᱛᱷᱚᱵᱟ ᱵᱟᱨᱭᱟ ᱯᱮᱭᱟᱭ ᱠᱟᱹᱢᱤ ᱠᱟᱱ ᱛᱟᱦᱮᱱᱟ, ᱚᱱᱟ ᱠᱚᱨᱮ ᱚᱠᱚᱭ ᱠᱚᱣᱟᱜ ᱟᱫᱷᱟᱨ ᱠᱟᱨᱰ ᱯᱷᱟᱫᱟᱨ ᱠᱟᱨᱰ ᱮ ᱵᱮᱱᱟᱣᱮᱫ ᱠᱟᱱ ᱛᱟᱦᱮᱱᱟ, ᱩᱱᱤ ᱫᱚ ᱯᱩᱞᱤᱥ ᱥᱟᱞᱟᱜ ᱞᱮᱱᱫᱮᱱ ᱢᱮᱱᱟᱜ ᱛᱟᱭᱟ ᱛᱚ, ᱛᱟᱦᱮᱸ ᱠᱟᱱ ᱛᱟᱭᱟ ᱡᱟᱹᱥᱛᱤ ᱜᱮ᱾ ᱪᱚᱯᱲᱟ ᱨᱮᱱ ᱠᱚ ᱧᱮᱞ ᱴᱷᱤᱠ ᱠᱟᱫᱮ ᱛᱟᱦᱮᱱᱟ᱾ ᱟᱫᱚ ᱚᱱᱮ ᱚᱱᱟᱜᱮ᱾ ᱟᱫᱚ ᱱᱤᱠᱟ ᱢᱟᱱᱮ ᱯᱚᱭᱥᱟ ᱠᱟᱢᱟᱣ ᱫᱷᱟᱱᱫᱟ ᱫᱚ ᱟᱹᱰᱤ ᱨᱟᱸᱜᱟᱣ ᱩᱱᱤ ᱫᱚ ᱢᱮᱱᱟᱜ ᱛᱟᱭᱟ᱾ ᱦᱮᱸ᱾ ᱟᱨ ᱡᱟᱦᱟᱱᱟᱜ ᱞᱟᱹᱠᱛᱤ ᱞᱟᱹᱜᱤᱫ ᱤᱭᱟᱹ, ᱚᱱᱟ ᱫᱚ ᱠᱳᱱᱳ ᱠᱟᱛᱷᱟ ᱠᱟᱱᱟ? ᱱᱤᱛᱚᱜ ᱡᱮ ᱱᱚᱰᱮ ᱤᱱᱟᱹᱜ ᱮᱲᱮ ᱠᱚ ᱴᱷᱚᱠ ᱠᱚ ᱨᱚᱲ ᱮᱫᱟ, ᱛᱚ ᱱᱩᱠᱩ ᱫᱤᱥᱚᱢ ᱦᱚᱲ ᱠᱚ ᱮᱲᱮᱭᱮᱫ ᱠᱚᱣᱟ, ᱞᱟᱥ ᱨᱮ ᱟᱢᱵᱟᱲᱤ ᱨᱮᱱᱟᱜ ᱵᱟᱫᱱᱟᱢ ᱦᱩᱭᱩᱜ ᱠᱟᱱᱟ ᱥᱮ ᱵᱟᱝ ᱦᱩᱭᱩᱜ ᱠᱟᱱ ᱛᱟᱞᱮᱭᱟ? ᱟᱢᱵᱟᱲᱤ ᱨᱮᱱᱟᱜ ᱛᱤᱱᱟᱹᱜ ᱵᱟᱫᱱᱟᱢ ᱦᱩᱭᱩᱜ ᱠᱟᱱ ᱛᱟᱞᱮᱭᱟ? ᱮᱥᱮ ᱢᱟ ᱵᱟᱰᱟᱭᱚᱜ ᱠᱟᱱ ᱜᱮ, ᱯᱟᱨᱴᱤ ᱱᱤᱭᱮ ᱛᱮ ᱪᱚᱯᱨᱟ ᱵᱞᱚᱠ ᱢᱟ ᱵᱟᱹᱲᱤᱡ ᱪᱟᱵᱟᱣ ᱟᱠᱟᱱ᱾ ᱚᱠᱚᱭ ᱪᱚᱯᱨᱟ ᱵᱞᱚᱠ ᱨᱮᱱᱟᱜ ᱫᱚ ᱯᱟᱨᱴᱤ ᱱᱤᱭᱮ ᱛᱮᱫᱚ ᱳᱭ ᱜᱚᱞᱟ ᱜᱩᱞᱤ ᱜᱚᱡ ᱨᱮᱱᱟᱜ ᱪᱷᱟᱲᱟ ᱟᱨ ᱡᱟᱦᱟᱱᱟᱜ ᱵᱟᱹᱱᱩᱜᱼᱟ᱾ ᱮᱢᱚᱱ ᱱᱚᱰᱮᱱᱟᱜ ᱟᱞᱮᱭᱟᱜ ᱵᱞᱚᱠ ᱨᱮᱱᱟᱜ ᱯᱚᱡᱤᱥᱚᱱ ᱢᱟᱱᱮ ᱤᱱᱟᱹ ᱠᱟᱱᱟ᱾ ᱩᱱᱠᱩ ᱢᱩᱥᱞᱟᱹ ᱱᱤᱭᱮ ᱛᱮ᱾ ᱦᱮᱸ, ᱴᱟᱠᱟ ᱨᱮᱱᱟᱜ ᱞᱮᱱᱫᱮᱱ ᱵᱟᱝ ᱦᱩᱭ ᱞᱮᱱᱠᱷᱟᱱ ᱩᱱᱟᱹᱜ ᱢᱟᱨᱟᱝ ᱜᱷᱚᱴᱚᱱᱟ ᱜᱷᱚᱴᱟᱣ ᱦᱚᱸ ᱵᱟᱝ ᱜᱷᱚᱴᱟᱣ ᱠᱚᱜᱼᱟ᱾ ᱵᱟᱝ ᱜᱷᱚᱴᱟᱣ ᱠᱚᱜᱼᱟ᱾ ᱟᱨ ᱥᱚᱴᱷᱤᱠ ᱫᱚ ᱱᱚᱣᱟ ᱠᱟᱱᱟ, ᱩᱱᱠᱩ ᱡᱮᱢᱚᱱ ᱠᱚ ᱡᱚᱢᱤ ᱠᱚ ᱤᱭᱟᱹᱣ ᱠᱟᱫᱟ, ᱢᱟᱱᱮ ᱫᱩᱲᱩᱵ ᱠᱟᱱᱟ ᱠᱚ, ᱫᱚᱠᱷᱚᱞ ᱠᱟᱫᱟ ᱠᱚ ᱠᱳᱢᱯᱟᱱᱤᱭᱟᱜ᱾ ᱛᱚ ᱤᱧ ᱦᱚᱧ ᱢᱮᱱᱫᱟ, ᱵᱷᱮᱥ ᱡᱚᱢᱤ ᱠᱟᱱᱟ, ᱫᱚᱠᱷᱚᱞ ᱫᱟᱲᱮᱭᱟᱜ ᱯᱮ᱾ ᱫᱚᱠᱷᱚᱞ ᱠᱟᱫᱟ ᱠᱚ, ᱦᱚᱲ ᱠᱟᱱᱟ ᱵᱚᱱ, ᱫᱚᱠᱷᱚᱞ ᱫᱟᱲᱮᱭᱟᱜ ᱯᱮ᱾ ᱛᱚ ᱟᱞᱮ ᱠᱚᱦᱚᱸ ᱫᱚᱠᱷᱚᱞ ᱪᱟᱞᱟᱜ ᱞᱮ ᱢᱮᱱ ᱞᱮᱫ ᱜᱮᱭᱟ, ᱡᱮ ᱟᱞᱮ ᱦᱚᱸᱞᱮ ᱫᱚᱠᱷᱚᱞᱟ, ᱟᱞᱮ ᱢᱟᱞᱮ ᱥᱨᱚᱢᱤᱠ ᱠᱟᱱᱟ, ᱯᱷᱮᱨ ᱟᱞᱮ ᱫᱚᱞᱮ ᱞᱮᱵᱟᱨ ᱠᱟᱱᱟ ᱚᱱᱟ ᱵᱟᱜᱟᱱ ᱨᱮ᱾ ᱛᱚ ᱛᱟᱭᱚᱢ ᱛᱮ ᱚᱸᱰᱮ ᱪᱟᱞᱟᱜ ᱞᱟᱹᱜᱤᱫ ᱚᱱᱮ 30,000 ᱴᱟᱠᱟ ᱞᱟᱜᱟᱜᱼᱟ᱾ ᱟᱨ ᱮᱠ ᱚᱸᱰᱮ ᱠᱟᱱᱟ, ᱚᱱᱟ ᱥᱟᱨᱱᱟ ᱫᱷᱚᱨᱚᱢ ᱢᱮᱱᱟᱜᱼᱟ ᱩᱱᱠᱩᱣᱟᱜ᱾ ᱚᱸᱰᱮ ᱥᱟᱨᱱᱟ ᱫᱷᱚᱨᱚᱢ ᱪᱟᱞᱟᱣ ᱠᱟᱛᱮ ᱚᱸᱰᱮ ᱥᱟᱨᱱᱟ ᱫᱷᱚᱨᱚᱢ ᱰᱚᱵᱚᱠ ᱦᱩᱭᱩᱜᱼᱟ᱾ ᱟᱨ ᱟᱞᱮ ᱫᱚ ᱠᱷᱨᱤᱥᱴᱟᱱ ᱠᱟᱱᱟᱞᱮ, ᱚᱱᱟ ᱦᱚᱸᱧ ᱞᱟᱹᱭ ᱩᱛᱟᱹᱨ ᱮᱫᱟ᱾ ᱛᱚ ᱥᱟᱨᱱᱟ ᱫᱷᱚᱨᱚᱢ ᱚᱸᱰᱮ ᱰᱚᱵᱚᱠ ᱦᱩᱭᱩᱜᱼᱟ᱾ ᱛᱚ ᱚᱸᱰᱮ ᱪᱟᱞᱟᱣ ᱞᱮᱱᱠᱷᱟᱱ ᱚᱸᱰᱮ ᱫᱚ ᱟᱞᱮ ᱪᱤᱠᱟᱹ ᱛᱮᱞᱮ ᱰᱚᱵᱚᱠᱟ? ᱦᱮᱸ, ᱡᱚᱢᱤ ᱫᱚᱠᱷᱚᱞ ᱦᱩᱭᱩᱜᱼᱟ, ᱚᱱᱟ ᱫᱚ ᱟᱵᱚ ᱦᱚᱲ ᱠᱟᱱᱟ ᱵᱚᱱ, ᱡᱚᱢᱤ ᱫᱚᱠᱷᱚᱞ ᱢᱤᱫᱴᱮᱡ ᱠᱳᱢᱯᱟᱱᱤᱭᱟᱜ᱾ ᱛᱚ 30,000 ᱴᱟᱠᱟ ᱚᱠᱟ ᱠᱷᱚᱱ ᱮᱢᱟ ᱟᱨ ᱚᱸᱰᱮᱢ ᱰᱚᱵᱚᱜᱟ ᱪᱤᱠᱟᱹᱛᱮ? ᱢᱟᱱᱮ ᱚᱸᱰᱮ ᱫᱚ ᱫᱷᱚᱨᱚᱢ ᱨᱮᱱᱟᱜ ᱨᱟᱯᱟᱪᱟᱜ ᱛᱟᱦᱚᱞᱮ ᱢᱮᱱᱟᱜ ᱜᱮᱭᱟ ᱢᱤᱫᱴᱟᱝ, ᱵᱟᱝ? ᱦᱮᱸ, ᱫᱷᱚᱨᱚᱢ ᱨᱮᱱᱟᱜ ᱢᱮᱱᱟᱜ ᱜᱮᱭᱟ᱾ ᱢᱤᱫ ᱥᱮᱫ ᱥᱟᱨᱱᱟ ᱫᱷᱚᱨᱚᱢ, ᱢᱤᱫ ᱥᱮᱫ ᱤᱥᱟᱹᱭ ᱫᱷᱚᱨᱚᱢ, ᱵᱟᱝ? ᱤᱥᱟᱹᱭ ᱫᱷᱚᱨᱚᱢ ᱫᱚ ᱵᱟᱝ, ᱢᱟᱱᱮ ᱚᱸᱰᱮ ᱪᱟᱞᱟᱣ ᱞᱮᱱᱠᱷᱟᱱ ᱩᱱᱠᱩ ᱥᱟᱨᱱᱟ ᱫᱷᱚᱨᱚᱢ ᱠᱚ ᱰᱚᱵᱚᱜ ᱦᱚᱪᱚᱜᱼᱟ᱾ ᱦᱮᱸ᱾ ᱡᱳᱨ ᱠᱟᱛᱮ? ᱦᱮᱸ᱾ ᱡᱳᱨ ᱠᱟᱛᱮ? ᱦᱮᱸ? ᱡᱳᱨ ᱠᱟᱛᱮ ᱥᱟᱨᱱᱟ ᱫᱷᱚᱨᱚᱢ, ᱵᱟᱝ? ᱦᱮᱸ, ᱥᱟᱨᱱᱟ ᱫᱷᱚᱨᱚᱢ ᱚᱸᱰᱮ ᱠᱚ ᱰᱚᱵᱚᱜ ᱦᱚᱪᱚᱜᱼᱟ ᱚᱸᱰᱮ᱾ ᱟᱫᱚ ᱪᱟᱞᱟᱣ ᱞᱮᱱᱠᱷᱟᱡ ᱫᱚ ᱚᱱᱠᱟᱱ ᱦᱚᱲ ᱫᱚ ᱪᱤᱠᱟᱛᱮ ᱟᱢ ᱫᱚᱭ ᱜᱚᱲᱚ ᱟᱢᱟ ᱚᱸᱰᱮ ᱡᱚᱢᱤ ᱫᱚᱠᱷᱚᱞ ᱫᱚ? ᱟᱨ ᱚᱱᱮ 30,000 ᱴᱟᱠᱟᱭ ᱠᱚ ᱠᱚᱠᱚᱭ ᱠᱟᱱ ᱛᱟᱦᱮᱱ᱾ ᱛᱚ 30,000 ᱴᱟᱠᱟ ᱚᱠᱚᱭ ᱮᱢᱟᱭ ᱟᱨ ᱚᱸᱰᱮ ᱫᱚ ᱚᱠᱚᱭ ᱫᱚᱠᱷᱚᱞᱟᱭ? ᱛᱤᱱᱟᱹᱜ ᱦᱚᱲ ᱠᱚ, ᱢᱟᱱᱮ, ᱛᱤᱱᱟᱹᱜ ᱚᱲᱟᱜ ᱠᱚ ᱫᱩᱲᱩᱵ ᱞᱮᱱᱟ ᱚᱸᱰᱮ 30,000 ᱮᱢ ᱠᱟᱛᱮ? 10ᱴᱤ᱾ 10ᱴᱤ? ᱛᱤᱱᱟᱹᱜ ᱦᱚᱲ ᱠᱚ ᱫᱩᱲᱩᱵ ᱠᱟᱱᱟ? ᱦᱮᱸ, ᱢᱟᱱᱮ 30,000 ᱮᱢ ᱠᱟᱛᱮ ᱛᱤᱱᱟᱹᱜ ᱦᱚᱲ ᱠᱚ ᱫᱩᱲᱩᱵ? 30,000 ᱮᱢ ᱠᱟᱛᱮ ᱱᱚᱸᱰᱮ ᱫᱚ ᱯᱨᱟᱭ ᱵᱷᱟᱹᱜᱤ ᱚᱲᱟᱜ ᱠᱚ ᱦᱩᱭᱩᱜᱼᱟ, 50ᱴᱤ ᱜᱟᱱ ᱠᱚ ᱚᱲᱟᱜ ᱠᱟᱱᱟ ᱯᱟᱥᱮᱡ᱾ 50ᱴᱤ ᱜᱟᱱ, 30,000 ᱠᱟᱛᱮ, ᱢᱟᱱᱮ 3 ᱯᱟᱸᱪᱮ 15᱾ ᱢᱟᱱᱮ ᱢᱚᱞᱟᱱᱤ ᱟᱹᱛᱩ ᱨᱮᱱ ᱠᱚᱢ ᱥᱮ ᱠᱚᱢ 30ᱴᱤ ᱜᱮ ᱢᱮᱱᱟᱜ ᱠᱚᱣᱟ, 25-30ᱴᱤ ᱯᱚᱨᱤᱵᱟᱨ᱾ ᱢᱚᱞᱟᱱᱤ ᱟᱹᱛᱩ, ᱢᱚᱞᱟᱱᱤ ᱜᱚᱡᱽ ᱠᱚ ᱢᱮᱛᱟᱜ ᱠᱟᱱᱟ, ᱦᱚᱲ ᱟᱹᱛᱩ ᱠᱟᱱᱟ᱾ ᱟᱨ ᱱᱚᱸᱰᱮ ᱟᱢᱵᱟᱲᱤ ᱨᱮᱱ ᱢᱮᱱᱟᱜ ᱠᱚᱣᱟ ᱟᱴᱴᱤ᱾ 8-10ᱴᱤ ᱯᱚᱨᱤᱵᱟᱨ᱾ ᱟᱨ ᱦᱟᱱᱟ ᱞᱚᱫᱷᱟ ᱜᱷᱩᱴᱩᱧ ᱞᱟᱹᱭ ᱠᱮᱫ, ᱚᱸᱰᱮᱱ ᱠᱚ ᱢᱮᱱᱟᱜ ᱠᱚᱣᱟ ᱪᱟᱨ ᱯᱟᱸᱪᱴᱤ᱾ ᱟᱨ ᱵᱟᱨᱦᱮ ᱠᱷᱚᱡ ᱢᱟᱠᱚ ᱦᱮᱡ ᱠᱟᱱ ᱜᱮ᱾ ᱵᱟᱨᱦᱮ ᱠᱷᱚᱡ ᱠᱚ ᱦᱮᱡ ᱠᱟᱱᱟ, ᱦᱟᱱᱛᱮ ᱠᱚ ᱢᱮᱛᱟᱜ ᱠᱟᱱᱟ ᱢᱤᱫᱴᱮᱡ ᱤᱭᱟᱹ, ᱡᱮᱨᱚ ᱯᱟᱹᱱᱤ ᱥᱮᱱ ᱠᱚ᱾ ᱦᱮᱸ, ᱦᱮᱸ, ᱦᱮᱸ᱾ ᱡᱮᱨᱚ ᱯᱟᱹᱱᱤ ᱥᱮᱱ ᱠᱚ ᱦᱮᱡ᱾ ᱟᱪᱪᱷᱟ, 15 ᱞᱟᱠᱷ ᱛᱟᱦᱞᱮ᱾ ᱢᱤᱫᱴᱮᱡ ᱪᱚᱯᱨᱟ ᱥᱩᱨ ᱨᱮ ᱵᱷᱩᱠᱛᱤ ᱟᱹᱛᱩ ᱠᱚ ᱢᱮᱛᱟᱜ ᱠᱟᱱᱟ, ᱚᱱᱟᱛᱮ ᱵᱷᱩᱠᱛᱤ ᱥᱮᱱ ᱠᱚᱠᱚ ᱦᱮᱡ ᱠᱟᱱᱟ᱾ ᱦᱮᱸ᱾ ᱟᱨ ᱡᱚᱞᱯᱟᱭᱜᱩᱲᱤ ᱥᱟᱭᱤᱰ ᱨᱮᱱ ᱠᱚ ᱦᱮᱡ ᱠᱟᱱᱟ᱾ ᱟᱨ ᱢᱟᱱᱮ, ᱟᱨ ᱚᱱᱛᱮ ᱢᱤᱫᱴᱮᱡ ᱥᱤᱵᱯᱟᱲᱟ ᱥᱮᱫ ᱴᱮᱸᱜᱚᱡ ᱴᱚᱞᱟ ᱠᱚ ᱢᱮᱛᱟᱜ ᱠᱟᱱᱟ, ᱚᱱᱛᱮᱱ ᱠᱚ ᱦᱚᱲ ᱠᱚ ᱦᱮᱡ ᱠᱟᱱᱟ᱾ ᱟᱨ ᱵᱟᱨᱦᱮ ᱡᱷᱟᱹᱞ ᱨᱮᱱ ᱢᱟ ᱢᱮᱱᱟᱜ ᱠᱚᱜᱮ, ᱟᱨ ᱩᱱᱠᱩ ᱫᱚ ᱩᱱᱠᱩ ᱦᱚᱲ ᱫᱚ ᱚᱠᱚᱭᱮᱢ ᱩᱨᱩᱢ ᱠᱟᱫᱮ ᱛᱮᱢ ᱞᱟᱹᱭᱟᱭᱟ ᱡᱮ ᱦᱟᱸᱰᱮ ᱨᱮᱱ ᱠᱟᱱᱟ? ᱢᱟᱱᱮ ᱮᱠᱪᱩᱭᱟᱞᱤ ᱞᱟᱹᱭ ᱠᱟᱛᱮ ᱫᱚ ᱡᱷᱟᱹᱞ ᱡᱷᱟᱹᱞ ᱨᱮᱱ ᱦᱚᱲ ᱦᱚᱸ ᱵᱷᱟᱹᱜᱤ ᱠᱚ ᱦᱮᱡ ᱠᱟᱱᱟ, ᱡᱷᱟᱹᱞ ᱨᱮᱱ᱾ ᱫᱟᱨᱡᱤᱞᱤᱝ ᱰᱤᱥᱴᱨᱤᱠᱴ ᱨᱮᱱ ᱦᱚᱸ ᱢᱮᱱᱟᱜ ᱠᱚᱣᱟ᱾ ᱟᱨ ᱦᱟᱱᱛᱮ ᱡᱷᱟᱹᱞ ᱨᱮᱱ ᱠᱤᱥᱟᱱᱜᱚᱸᱡᱽ ᱠᱚᱨᱮᱱ ᱚᱱᱟ ᱠᱚᱨᱮ ᱦᱚᱸ ᱢᱮᱱᱟᱜ ᱠᱚᱣᱟ᱾ ᱟᱫᱚ ᱚᱠᱚᱭ ᱞᱟᱹᱭ ᱫᱟᱲᱮ ᱛᱟᱠᱚᱣᱟ ᱟᱹᱛᱩ ᱫᱚ? ᱵᱮᱯᱟᱨ ᱫᱚ ᱚᱱᱟ ᱠᱟᱱᱟ᱾ ᱮᱱᱛᱮ ᱠᱷᱟᱱ ᱜᱟᱛᱮ ᱠᱚ, ᱟᱵᱚ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ ᱡᱮ ᱱᱚᱰᱮᱱᱟᱜ ᱡᱟᱦᱟᱸ ᱠᱷᱟᱹᱯᱟᱹᱨᱤ ᱠᱟᱱᱟ, ᱛᱟᱯᱟᱢ ᱠᱟᱱᱟ, ᱡᱟᱦᱟᱸ ᱨᱟᱯᱟᱪᱟᱜ ᱠᱟᱱᱟ, ᱟᱹᱰᱤ ᱟᱭᱢᱟ ᱴᱟᱠᱟ ᱨᱮᱱᱟᱜ ᱞᱮᱱᱫᱮᱱ, ᱟᱨ ᱚᱱᱟ ᱴᱟᱠᱟ ᱨᱮᱱᱟᱜ ᱞᱮᱱᱫᱮᱱ ᱠᱷᱟᱹᱛᱤᱨ ᱛᱮᱜᱮ ᱱᱚᱝᱠᱟᱱᱟᱜ ᱵᱮᱵᱟᱹᱲᱤᱡ ᱜᱷᱚᱴᱚᱱ ᱜᱷᱚᱴᱟᱣ ᱠᱟᱱᱟ᱾ ᱟᱨᱦᱚᱸ ᱢᱤᱫ ᱫᱷᱟᱣ ᱢᱮᱱ ᱦᱩᱭᱩᱜᱚᱜ ᱠᱟᱱᱟ, ᱡᱟᱦᱟᱸᱭ ᱥᱟᱱᱛᱟᱲ ᱦᱚᱯᱚᱱ ᱠᱚ ᱪᱮᱛᱟᱱ ᱨᱮ ᱜᱩᱞᱤ ᱪᱟᱞᱟᱣ ᱠᱟᱱᱟ, ᱚᱱᱟ ᱟᱹᱰᱤ ᱜᱮ ᱵᱟᱹᱲᱤᱡᱼᱟ, ᱱᱟᱥᱮᱱᱟᱜ ᱦᱚᱸ ᱚᱱᱟ ᱥᱟᱯᱳᱨᱴ ᱨᱮᱱᱟᱜ ᱵᱟᱹᱱᱩᱜ ᱟᱠᱟᱫᱟ᱾ ᱢᱮᱱᱠᱷᱟᱱ ᱩᱱᱠᱩ ᱡᱮ ᱜᱩᱞᱤ ᱠᱚ ᱡᱚᱢ ᱠᱮᱫᱟ, ᱚᱠᱚᱭ ᱠᱚᱣᱟᱜ ᱟᱹᱭᱩᱨ ᱛᱮ? ᱩᱱᱠᱩᱣᱟᱜ ᱢᱚᱱᱮ ᱨᱮ ᱡᱮ ᱞᱳᱵᱷ ᱞᱟᱞᱚᱪ ᱠᱚ ᱥᱤᱨᱡᱟᱹᱣ ᱠᱮᱫᱟ, ᱚᱠᱚᱭ ᱠᱚ? ᱱᱚᱣᱟ ᱫᱚ ᱟᱹᱰᱤ ᱢᱟᱨᱟᱝ ᱢᱤᱫᱴᱟᱝ ᱠᱩᱠᱞᱤ ᱠᱟᱱᱟ᱾ ᱮᱱᱛᱮᱠᱷᱟᱱ ᱱᱚᱜᱼᱚᱭ ᱡᱮ ᱩᱱᱠᱩᱣᱟᱜ ᱢᱚᱱᱮ ᱨᱮ ᱞᱳᱵᱷ ᱞᱟᱞᱚᱪ ᱟᱹᱜᱩ ᱠᱟᱜ, ᱩᱱᱠᱩ ᱡᱟᱭᱜᱟ ᱫᱚᱠᱷᱚᱞ ᱟᱠᱚ, ᱟᱨ ᱩᱱᱠᱩ ᱡᱟᱭᱜᱟ ᱫᱚᱠᱷᱚᱞ ᱠᱚ ᱞᱟᱹᱜᱤᱫ ᱛᱮ ᱩᱱᱠᱩ ᱴᱷᱮᱱ ᱠᱷᱚᱱ 30,000 ᱠᱟᱛᱮ ᱴᱟᱠᱟ ᱦᱟᱛᱟᱣ, 50 ᱜᱷᱚᱨ ᱡᱩᱫᱤ 30,000 ᱴᱟᱠᱟ ᱠᱟᱛᱮ ᱠᱚ ᱮᱢᱟ, ᱮᱸᱰᱮᱠᱷᱟᱱ 15 ᱞᱟᱠᱷ ᱴᱟᱠᱟ, ᱠᱷᱟᱹᱞᱤ 70 ᱞᱟᱠᱷ ᱫᱚ ᱵᱟᱝ, ᱚᱸᱰᱮ ᱟᱨᱚ 15 ᱞᱟᱠᱷ, 85 ᱞᱟᱠᱷ ᱨᱮᱱᱟᱜ ᱠᱟᱛᱷᱟᱭ ᱦᱩᱭᱩᱜᱚᱜ ᱠᱟᱱᱟ᱾ ᱛᱤᱱᱟᱹᱜ ᱦᱟᱦᱟᱲᱟᱜ ᱢᱤᱫᱴᱟᱝ ᱜᱷᱚᱴᱚᱱ᱾ ᱟᱵᱚᱨᱮᱱ ᱥᱟᱱᱛᱟᱲ ᱥᱟᱞᱟᱜ ᱟᱵᱚᱨᱮᱱ ᱥᱟᱱᱛᱟᱲ ᱜᱮᱛᱚ ᱛᱤᱦᱤᱧ ᱠᱚ ᱯᱚᱞᱤᱴᱤᱠᱥ ᱮᱫᱟ᱾ ᱟᱵᱚᱨᱮᱱ ᱥᱟᱱᱛᱟᱲ ᱵᱷᱩᱞ ᱵᱩᱡᱷᱟᱹᱣ ᱠᱟᱛᱮ, ᱟᱵᱚᱨᱮᱱ ᱥᱟᱱᱛᱟᱲ ᱱᱚᱜᱼᱚᱝᱠᱟᱱ ᱠᱚ ᱵᱮᱵᱟᱹᱲᱤᱡ ᱟᱹᱭᱩᱨᱤᱭᱟᱹ ᱜᱮ ᱵᱟᱹᱲᱤᱡ ᱰᱟᱦᱟᱨ ᱛᱮᱠᱚ ᱟᱹᱭᱩᱨ ᱤᱫᱤᱭᱮᱫ ᱠᱚᱣᱟ᱾ ᱚᱱᱟ ᱞᱮᱠᱟᱨᱮ ᱢᱮᱱ ᱦᱩᱭᱩᱜᱚᱜ ᱠᱟᱱᱟ ᱵᱟᱨ ᱵᱟᱨ ᱡᱮ ᱟᱢ ᱴᱷᱤᱠᱟᱹᱭᱮᱢ ᱟᱢᱨᱮᱱ ᱟᱹᱭᱩᱨᱤᱭᱟᱹ, ᱟᱢ ᱚᱠᱟ ᱦᱚᱨ ᱛᱮᱭ ᱟᱹᱭᱩᱨᱮᱫ ᱢᱮᱭᱟ᱾ ᱟᱢ ᱴᱷᱤᱠᱟᱹᱭᱮᱢ ᱩᱱᱤ ᱟᱢᱨᱮᱱ ᱟᱹᱭᱩᱨᱤᱭᱟᱹ, ᱩᱱᱤ ᱯᱟᱪᱮᱫ ᱮᱴᱟᱜ ᱥᱮᱫ ᱮ ᱟᱹᱭᱩᱨ ᱟᱫᱮᱫ ᱢᱮ᱾ ᱟᱨ ᱛᱤᱦᱤᱧ ᱴᱷᱤᱠ ᱱᱚᱝᱠᱟ ᱟᱠᱟᱱ ᱜᱮᱭᱟ ᱱᱚᱣᱟ ᱟᱢᱵᱟᱲᱤ ᱞᱚᱫᱷᱟᱵᱟᱲᱤ ᱨᱮᱱᱟᱜ ᱪᱟ ᱵᱟᱜᱟᱱ ᱨᱮ, ᱡᱟᱦᱟᱸ ᱠᱷᱟᱹᱛᱤᱨ ᱩᱱᱟᱹᱜ ᱜᱩᱞᱤ ᱜᱚᱞᱟ ᱦᱩᱭᱮᱱᱟ, ᱡᱟᱦᱟᱸ ᱠᱷᱟᱹᱛᱤᱨ ᱚᱸᱰᱮ ᱡᱟᱦᱟᱸᱭ ᱠᱚ ᱚᱲᱟᱜ ᱟᱠᱟᱫ ᱛᱟᱦᱮᱸᱫ ᱩᱱᱠᱩᱣᱟᱜ ᱚᱲᱟᱜ ᱠᱚ ᱡᱮᱨᱮᱫ ᱠᱮᱫ ᱛᱟᱠᱚᱣᱟ᱾ ᱟᱵᱚᱨᱮᱱ ᱱᱚᱝᱠᱟᱱ ᱱᱚᱝᱠᱟᱱ ᱢᱤᱫᱴᱟᱝ ᱢᱤᱫᱴᱟᱝ ᱟᱹᱭᱩᱨᱤᱭᱟᱹ ᱠᱚ ᱠᱷᱟᱹᱛᱤᱨ ᱛᱮ᱾ ᱛᱚᱵᱮ ᱦᱮᱸ, ᱚᱸᱰᱮ ᱡᱟᱦᱟᱸ ᱜᱩᱞᱤ ᱨᱮᱱᱟᱜ ᱜᱷᱚᱴᱚᱱ ᱦᱩᱭ ᱠᱟᱱᱟ, ᱚᱸᱰᱮ ᱡᱟᱦᱟᱸ ᱚᱲᱟᱜ ᱨᱮ ᱥᱮᱸᱜᱮᱞ ᱡᱮᱨᱮᱫ ᱨᱮᱱᱟᱜ ᱜᱷᱚᱴᱚᱱ ᱦᱩᱭ ᱠᱟᱱᱟ, ᱚᱱᱟ ᱫᱚ ᱟᱹᱰᱤ ᱜᱮ ᱵᱟᱹᱲᱤᱡ, ᱚᱱᱟ ᱫᱚ ᱥᱟᱯᱳᱨᱴ ᱨᱮᱱᱟᱜ ᱠᱳᱱᱳ ᱠᱟᱛᱷᱟ ᱵᱟᱹᱱᱩᱜ ᱟᱠᱟᱫᱟ᱾ ᱢᱮᱱᱠᱷᱟᱱ ᱱᱚᱣᱟ ᱠᱚ ᱜᱷᱚᱴᱚᱱ ᱦᱩᱭ ᱟᱠᱟᱱᱟ ᱚᱠᱚᱭ ᱠᱷᱟᱹᱛᱤᱨ ᱛᱮ? ᱡᱟᱦᱟᱸᱭ ᱚᱸᱰᱮ ᱟᱹᱭᱩᱨᱤᱭᱟᱹ ᱞᱮᱠᱟᱛᱮ ᱠᱚ ᱛᱤᱸᱜᱩ ᱟᱠᱟᱱᱟ, ᱩᱱᱠᱩ ᱠᱚ ᱠᱷᱟᱹᱛᱤᱨ ᱛᱮ᱾ ᱢᱟ ᱮᱱᱠᱷᱟᱱ ᱟᱨ ᱱᱚᱣᱟ ᱵᱟᱵᱚᱫ ᱛᱮ ᱵᱟᱪᱷ ᱵᱤᱪᱟᱹᱨ ᱨᱮᱱᱟᱜ ᱯᱩᱨᱟᱹ ᱫᱟᱭᱵᱷᱟᱨ ᱢᱟ ᱟᱯᱮ ᱪᱮᱛᱟᱱ ᱨᱮᱜᱮ ᱫᱚᱦᱚ ᱦᱩᱭᱱᱟ᱾ ᱵᱩᱜᱤ ᱵᱟᱹᱲᱤᱡ ᱥᱟᱱᱟᱢᱟᱜ ᱥᱟᱞᱟ ᱜᱚᱴᱟᱭ ᱛᱟᱵᱚᱱ ᱯᱮ, ᱟᱨ ᱟᱞᱮᱭᱟᱜ ᱠᱟᱹᱢᱤ ᱠᱟᱱᱟ ᱟᱯᱮ ᱠᱚ ᱥᱟᱢᱟᱝ ᱨᱮ ᱟᱹᱜᱩ ᱠᱟᱜ, ᱥᱟᱢᱟᱝ ᱨᱮ ᱥᱟᱨᱥᱟᱫ ᱞᱮᱠᱟ, ᱟᱨ ᱚᱱᱟᱜᱮ ᱠᱟᱹᱢᱤ ᱦᱩᱭᱱᱟ᱾ ᱢᱟ ᱮᱱᱠᱷᱟᱱ ᱱᱤᱝᱠᱟᱹ ᱜᱮ ᱛᱮᱦᱮᱧᱟᱜ ᱵᱷᱤᱰᱤᱭᱳ ᱨᱮᱫᱚ᱾ ᱡᱩᱫᱤ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ, ᱥᱮᱭᱟᱨ ᱛᱟᱵᱚᱱ ᱯᱮ᱾ ᱧᱟᱯᱟᱢ ᱟᱵᱚᱱ ᱫᱚᱦᱲᱟ ᱵᱷᱤᱰᱤᱭᱳ ᱨᱮ᱾